ᱮᱦᱚᱵ ᱮᱱᱟ ᱥᱟᱱᱛᱟᱲᱤ ᱟᱠᱷᱲᱟ᱾ ᱮᱛᱚᱦᱚᱵ ᱨᱮᱫᱚ ᱯᱮ ᱟᱸᱡᱚᱢᱟ ᱞᱚᱠᱠᱷᱚᱱ ᱴᱩᱰᱩ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱞᱚᱠᱠᱷᱚᱱ ᱴᱩᱰᱩ ᱟᱨ ᱢᱚᱱᱳᱦᱚᱨ ᱴᱩᱰᱩ᱾ ᱛᱟᱨᱮ ᱛᱟ ᱱᱟᱱᱟ ᱛᱨᱟᱱᱟ ᱛᱟᱨᱮ ᱛᱟ ᱱᱟᱱᱟ ᱨᱮ ᱛᱟᱭ ᱨᱮ ᱛᱟᱨᱮ ᱱᱟ ᱛᱟᱭ ᱨᱮ ᱛᱟᱨᱮ ᱱᱟ᱾ ᱚᱠᱟ ᱠᱚᱧᱪᱚᱝ ᱢᱟᱹᱫᱟᱹᱲᱤᱭᱟᱹ ᱵᱚᱭᱟ ᱫᱚᱭ ᱦᱮᱡ ᱮᱱ, ᱚᱠᱟ ᱠᱚᱧᱪᱚᱝ ᱜᱟᱭᱱᱟᱨᱤ ᱵᱚᱭᱟ ᱫᱚᱭ ᱥᱮᱴᱮᱨᱮᱱ, ᱛᱟᱞᱟ ᱠᱩᱞᱦᱤ ᱟᱠᱷᱲᱟ ᱫᱚ ᱞᱟᱜᱟᱣᱮᱱᱟ ᱞᱟᱝ᱾ ᱛᱟᱞᱟ ᱠᱩᱞᱦᱤ ᱟᱠᱷᱲᱟ ᱫᱚ ᱞᱟᱜᱟᱣᱮᱱᱟ ᱞᱟᱝ᱾ ᱯᱩᱨᱩᱵ ᱠᱷᱚᱱᱮ ᱦᱮᱡ ᱮᱱᱟ ᱢᱟᱹᱫᱟᱹᱲᱤᱭᱟᱹ ᱵᱚᱭᱟ, ᱯᱚᱪᱷᱤᱢ ᱠᱷᱚᱱᱮ ᱥᱮᱴᱮᱨᱮᱱᱟ ᱞᱚᱠᱠᱷᱚᱱ ᱴᱩᱰᱩ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱞᱚᱠᱠᱷᱚᱱ ᱴᱩᱰᱩ ᱟᱨ ᱢᱚᱱᱳᱦᱚᱨ ᱴᱩᱰᱩ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱠᱚᱞᱯᱚᱱᱟ ᱢᱩᱨᱢᱩ᱾ ᱜᱟᱯᱟᱱᱚᱜ ᱵᱷᱚᱵᱟᱱᱤᱯᱩᱨ ᱠᱮᱱᱫᱨᱚ ᱨᱮᱭᱟᱜ ᱫᱚᱦᱲᱟ ᱵᱟᱪᱷᱱᱟᱣ ᱟᱨ ᱢᱩᱨᱥᱤᱫᱟᱵᱟᱫᱽ ᱨᱮᱭᱟᱜ ᱥᱟᱢᱥᱮᱨᱜᱚᱸᱡᱽ ᱟᱨ ᱡᱚᱝᱜᱤᱯᱩᱨ ᱨᱮᱭᱟᱜ ᱥᱟᱫᱷᱟᱨᱚᱱ ᱵᱟᱪᱷᱱᱟᱣ ᱨᱮᱭᱟᱜ ᱵᱷᱳᱴ ᱟᱛᱟᱝ ᱨᱮ ᱞᱟᱹᱜᱤᱫ ᱛᱮᱱᱟᱜ ᱥᱟᱱᱟᱢ ᱞᱮᱠᱟᱱᱟᱜ ᱥᱟᱹᱛ ᱥᱟᱯᱲᱟᱣ ᱠᱟᱹᱢᱤ ᱥᱩᱥᱟᱹᱨ ᱟᱠᱟᱱᱟ᱾ ᱵᱷᱚᱵᱟᱱᱤᱯᱩᱨ ᱠᱮᱱᱫᱨᱚ ᱨᱮ ᱫᱚᱦᱲᱟ ᱵᱟᱪᱷᱱᱟᱣ ᱯᱚᱨᱵᱚ ᱱᱟᱭ ᱱᱟᱯᱟᱭ ᱛᱮ ᱠᱚᱨᱟᱣ ᱫᱤᱥᱟᱹ ᱠᱚᱨᱟ ᱫᱩᱜ ᱫᱟᱨᱟᱢ ᱵᱮᱵᱚᱥᱛᱷᱟ ᱠᱚᱨᱟᱣ ᱟᱠᱟᱱᱟ᱾ ᱥᱟᱱᱟᱢ ᱵᱩᱛᱷ ᱨᱮ ᱠᱮᱱᱫᱨᱤᱭᱚ ᱵᱮᱼᱢᱤᱞᱤᱴᱟᱨᱤ ᱯᱷᱟᱹᱫ ᱠᱚ ᱛᱟᱲᱟᱜ ᱫᱚᱦᱚ ᱥᱟᱶ ᱥᱟᱶᱛᱮ ᱟᱹᱰᱤ ᱟᱢᱫᱟ ᱯᱩᱞᱤᱥ ᱠᱟᱹᱢᱤᱭᱟᱹ ᱛᱟᱲᱟᱜ ᱫᱚᱦᱚ ᱠᱚ ᱛᱟᱦᱮᱱᱟ᱾ ᱵᱩᱛᱷ ᱠᱚᱨᱮ ᱣᱮᱵ ᱠᱟᱥᱴᱤᱝ ᱵᱮᱵᱚᱥᱛᱷᱟ ᱛᱟᱦᱮᱱ ᱠᱟᱱᱟ᱾ ᱵᱟᱪᱷᱚᱱ ᱠᱚᱢᱤᱥᱚᱱ ᱯᱟᱦᱴᱟ ᱠᱷᱚᱱ ᱵᱟᱰᱟᱭ ᱟᱠᱟᱱᱟ, ᱵᱷᱚᱵᱟᱱᱤᱯᱩᱨ ᱟᱥᱚᱱ ᱨᱮ 287 ᱜᱚᱴᱟᱝ ᱵᱩᱛᱷ ᱨᱮ ᱞᱟᱹᱜᱤᱫ ᱛᱮ ᱦᱟᱯ ᱥᱮᱠᱥᱚᱱ ᱢᱮᱱᱮᱛ ᱯᱮ ᱡᱚᱱᱟ ᱠᱟᱛᱮ ᱠᱮᱱᱫᱨᱤᱭᱚ ᱯᱷᱟᱹᱫ ᱠᱚ ᱢᱚᱛᱟᱭᱮᱱ ᱛᱟᱦᱮᱱ ᱠᱟᱱᱟ᱾ ᱵᱷᱚᱵᱟᱱᱤᱯᱩᱨ ᱵᱷᱳᱴ ᱨᱮᱱᱟᱜ 48 ᱴᱟᱲᱟᱝ ᱞᱟᱦᱟ ᱠᱷᱚᱱ ᱵᱩᱛᱷ ᱨᱮᱭᱟᱜ 200 ᱢᱤᱴᱟᱨ ᱢᱩᱫᱽᱨᱮ 144 ᱫᱷᱟᱨᱟ ᱡᱟᱹᱨᱤ ᱟᱠᱟᱱᱟ᱾ ᱦᱚᱞᱟᱱᱚᱜ ᱥᱤᱸᱜᱟᱹᱲ 6 ᱴᱟᱲᱟᱝ ᱠᱷᱚᱱ ᱜᱮ ᱚᱱᱟ ᱫᱚ ᱠᱟᱹᱢᱤ ᱨᱮ ᱞᱟᱹᱜᱩ ᱟᱠᱟᱱᱟ ᱢᱮᱱᱛᱮ ᱵᱟᱰᱟᱭ ᱟᱠᱟᱱᱟ᱾ ᱩᱛᱛᱚᱨ ᱯᱩᱨᱩᱵ ᱟᱨ ᱯᱩᱨᱩᱵ ᱛᱟᱞᱟᱢᱟᱞᱟ ᱵᱚᱝᱜᱳᱯ ᱥᱟᱢᱩᱫ ᱨᱮ ᱥᱤᱨᱡᱟᱹᱣ ᱠᱟᱱ ᱩᱱᱟᱹᱣ ᱱᱤᱛ ᱜᱟᱝᱜᱮᱭᱚ ᱯᱚᱥᱪᱤᱢ ᱵᱟᱝᱞᱟ ᱨᱮᱭᱟᱜ ᱛᱟᱞᱟᱢᱟᱞᱟ ᱴᱷᱟᱶ ᱨᱮ ᱢᱟᱰᱨᱟᱣ ᱵᱟᱲᱟᱭ ᱠᱟᱱᱟ᱾ ᱚᱱᱟ ᱚᱨᱥᱚᱝ ᱛᱮ ᱠᱳᱞᱠᱟᱛᱟ, ᱩᱛᱛᱚᱨ ᱟᱨ ᱫᱚᱠᱠᱷᱤᱱ 24 ᱯᱚᱨᱜᱚᱱᱟ, ᱯᱩᱨᱩᱵ ᱟᱨ ᱯᱚᱪᱷᱤᱢ ᱢᱮᱫᱤᱱᱯᱩᱨ, ᱵᱚᱨᱫᱷᱚᱢᱟᱱ, ᱡᱷᱟᱲᱜᱨᱟᱢ, ᱦᱟᱣᱲᱟ, ᱦᱩᱜᱽᱞᱤ, ᱵᱤᱨᱵᱷᱩᱢ, ᱯᱩᱨᱩᱞᱤᱭᱟᱹ, ᱵᱟᱸᱠᱩᱲᱟ, ᱱᱚᱫᱤᱭᱟ ᱟᱨ ᱢᱟᱞᱫᱟ ᱡᱮᱞᱟ ᱨᱮ ᱦᱩᱰᱩᱨ ᱵᱤᱡᱽᱞᱤ ᱢᱮᱥᱟ ᱛᱮ ᱡᱳᱨ ᱥᱮᱨᱢᱟ ᱡᱟᱹᱲᱤ ᱦᱩᱭ ᱫᱟᱲᱮᱭᱟᱜᱼᱟ᱾ ᱥᱟᱶᱛᱮ 30 ᱠᱷᱚᱱ 40 ᱠᱤᱞᱳᱢᱤᱴᱟᱨ ᱨᱮᱥ ᱛᱮ ᱦᱟᱫᱟᱨ ᱦᱚᱭ ᱦᱚᱸ ᱚᱴᱟᱝ ᱥᱮᱱ ᱫᱟᱲᱮᱭᱟᱜᱼᱟ ᱢᱮᱱᱛᱮ ᱦᱚᱭ ᱦᱤᱸᱥᱤᱫ ᱫᱚᱯᱛᱚᱨᱮ ᱥᱚᱫᱚᱨ ᱟᱠᱟᱫᱟ᱾ ᱱᱚᱛᱮ ᱢᱤᱫ ᱞᱮᱛᱟᱲ ᱛᱮ ᱟᱹᱰᱤ ᱡᱳᱨ ᱥᱮᱨᱢᱟ ᱡᱟᱹᱲᱤ ᱠᱷᱟᱹᱛᱤᱨ ᱛᱮ ᱫᱚᱠᱠᱷᱤᱱ 24 ᱯᱚᱨᱜᱚᱱᱟ ᱨᱮ ᱵᱟᱱ ᱚᱵᱚᱥᱛᱷᱟ ᱥᱤᱨᱡᱟᱹᱣ ᱟᱠᱟᱱᱟ᱾ ᱥᱩᱱᱫᱚᱨᱵᱚᱱ ᱨᱮᱭᱟᱜ ᱩᱯᱚᱠᱩᱞᱵᱚᱨᱛᱤ ᱮᱞᱟᱠᱟ ᱥᱟᱶᱛᱮ ᱰᱟᱭᱢᱚᱱᱰ ᱦᱟᱨᱵᱟᱨ, ᱵᱟᱨᱩᱭᱯᱩᱨ, ᱥᱳᱱᱟᱨᱯᱩᱨ, ᱟᱢᱛᱚᱞᱟ, ᱢᱚᱦᱮᱥᱛᱚᱞᱟ ᱵᱚᱡᱽᱵᱚᱡᱽ ᱫᱟᱜ ᱛᱮ ᱫᱟᱸᱫᱷᱮᱨ ᱟᱠᱟᱱᱟ᱾ ᱦᱟᱫᱟᱨ ᱦᱚᱭᱛᱮ ᱟᱹᱰᱤ ᱟᱢᱫᱟ ᱫᱟᱨᱮ ᱟᱨ ᱵᱤᱡᱽᱞᱤ ᱛᱟᱨ ᱨᱮᱱᱟᱜ ᱠᱷᱩᱱᱴᱤ ᱨᱟᱹᱯᱩᱫ ᱧᱩᱨᱦᱟᱹ ᱟᱠᱟᱱᱟ᱾ ᱵᱚᱱᱫᱚ ᱫᱚᱦᱚ ᱟᱠᱟᱱᱟ ᱥᱩᱱᱫᱚᱨᱵᱚᱱ ᱯᱷᱮᱨᱤ ᱥᱟᱨᱵᱷᱤᱥ᱾ ᱩᱛᱛᱚᱨ 24 ᱯᱚᱨᱜᱚᱱᱟ ᱨᱮᱭᱟᱜ ᱦᱤᱝᱜᱚᱞᱜᱚᱸᱡᱽ, ᱦᱟᱥᱱᱟᱵᱟᱫᱽ, ᱥᱚᱱᱫᱮᱥᱠᱷᱟᱞᱤ, ᱦᱟᱲᱳᱣᱟ, ᱢᱤᱱᱠᱷᱤᱭᱟ ᱥᱟᱶᱛᱮ ᱡᱩᱫᱟᱹ ᱡᱩᱫᱟᱹ ᱵᱞᱚᱠ ᱫᱷᱩᱯᱟᱴ ᱥᱮᱨᱢᱟ ᱡᱟᱹᱲᱤ ᱛᱮ ᱫᱟᱸᱫᱷᱮᱨ ᱟᱠᱟᱱᱟ᱾ ᱯᱩᱨᱩᱵ ᱢᱮᱫᱤᱱᱤᱯᱩᱨ ᱡᱮᱞᱟ ᱨᱮᱱᱟᱜ ᱞᱟᱛᱟᱨ ᱧᱚᱜ ᱮᱞᱟᱠᱟ ᱠᱚᱫᱚ ᱫᱟᱜ ᱛᱮ ᱰᱩᱵᱩᱡ ᱟᱠᱟᱱᱟ᱾ ᱫᱤᱜᱷᱟ, ᱢᱚᱱᱫᱟᱨᱢᱩᱱᱤ ᱥᱟᱶᱛᱮ ᱜᱚᱴᱟ ᱜᱮ ᱦᱚᱭ ᱢᱮᱥᱟᱛᱮ ᱥᱮᱨᱢᱟ ᱡᱟᱹᱲᱤ ᱦᱩᱭᱩᱜ ᱠᱟᱱᱟ᱾ ᱞᱟᱛᱟᱨ ᱧᱚᱜ ᱮᱞᱟᱠᱟ ᱨᱤᱱ ᱦᱚᱲ ᱠᱚᱫᱚ ᱧᱤᱫᱟᱹ ᱨᱮᱜᱮ ᱜᱷᱩᱴᱩ ᱡᱟᱭᱜᱟ ᱛᱮᱠᱚ ᱥᱚᱨᱟᱣ ᱟᱠᱟᱫ ᱠᱚᱣᱟ᱾ ᱯᱚᱨᱤᱥᱛᱷᱤᱛᱤ ᱢᱩᱠᱟᱵᱤᱞᱟᱹ ᱨᱮ NDRF, SDRF ᱥᱟᱹᱛ ᱥᱟᱯᱲᱟᱣ ᱨᱮ ᱦᱮᱱᱟᱜ ᱟᱠᱟᱫ ᱠᱚᱣᱟ ᱢᱮᱱᱛᱮ ᱵᱟᱰᱟᱭ ᱟᱠᱟᱱᱟ᱾ ᱩᱱᱟᱹᱣ ᱡᱮᱨᱛᱮ ᱦᱚᱞᱟ ᱧᱤᱫᱟᱹ ᱠᱷᱚᱱ ᱢᱤᱫ ᱞᱮᱛᱟᱲ ᱥᱮᱨᱢᱟ ᱡᱟᱹᱲᱤ ᱛᱮ ᱥᱚᱦᱚᱨ ᱠᱳᱞᱠᱟᱛᱟ ᱨᱮᱭᱟᱜ ᱩᱛᱛᱚᱨ ᱟᱨ ᱫᱚᱠᱷᱤᱱ ᱨᱮᱱᱟᱜ ᱵᱮᱥ ᱠᱤᱪᱷᱩ ᱡᱟᱭᱜᱟ ᱨᱮ ᱫᱟᱜ ᱛᱚᱸᱵᱟ ᱟᱠᱟᱱᱟ᱾ ᱴᱷᱚᱱᱴᱷᱚᱱᱤᱭᱟ ᱟᱢᱦᱟᱨᱥᱴ ᱥᱴᱨᱤᱴ, ᱠᱚᱞᱮᱡᱽ ᱥᱴᱨᱤᱴ, ᱫᱚᱢᱫᱚᱢ, ᱯᱟᱛᱤᱯᱩᱠᱩᱨ ᱟᱱᱰᱟᱨᱯᱟᱥ, ᱠᱮᱢᱟᱠ ᱥᱴᱨᱤᱴ, ᱛᱟᱨᱟᱛᱚᱞᱟ, ᱵᱮᱦᱟᱞᱟ ᱨᱮᱱᱟᱜ ᱵᱮᱥ ᱠᱤᱪᱷᱩ ᱴᱷᱟᱶ ᱨᱮ ᱫᱟᱜ ᱛᱚᱸᱵᱟ ᱨᱮᱱᱟᱜ ᱠᱷᱚᱵᱚᱨ ᱧᱟᱢ ᱟᱠᱟᱱᱟ᱾ ᱯᱟᱢᱯ ᱪᱟᱞᱟᱣ ᱠᱟᱛᱮ ᱛᱚᱸᱵᱟ ᱫᱟᱜ ᱚᱰᱚᱠ ᱜᱤᱰᱤ ᱨᱮᱱᱟᱜ ᱠᱟᱹᱢᱤ ᱪᱟᱞᱟᱜ ᱠᱟᱱᱟ ᱢᱮᱱᱛᱮ ᱯᱩᱨᱚᱥᱚᱵᱷᱟ ᱟᱜ ᱠᱷᱚᱵᱚᱨ ᱨᱮ ᱵᱟᱰᱟᱭ ᱟᱠᱟᱱᱟ᱾ ᱫᱤᱥᱚᱢ ᱨᱮ ᱫᱤᱱᱟᱹᱢ ᱠᱳᱨᱳᱱᱟ ᱞᱚᱦᱚᱡᱩᱨᱤ ᱦᱚᱞᱟ ᱛᱩᱱᱩᱡ ᱛᱮ ᱱᱟᱥᱮ ᱵᱟᱹᱲᱛᱤ ᱟᱠᱟᱱ ᱨᱮᱦᱚᱸ, ᱜᱚᱡ ᱞᱮᱠᱷᱟ ᱦᱚᱸ ᱵᱮᱥ ᱠᱤᱪᱷᱩ ᱵᱟᱹᱲᱛᱤ ᱟᱠᱟᱱᱟ᱾ ᱯᱟᱨᱚᱢᱮᱱ 24 ᱴᱟᱲᱟᱝ ᱨᱮ ᱱᱟᱣᱟ ᱠᱟᱨᱛᱮ 18,870 ᱡᱚᱱᱟ ᱠᱚ ᱞᱚᱦᱚᱡᱩᱨᱤ ᱟᱠᱟᱱᱟ᱾ ᱛᱮᱦᱮᱧ ᱥᱮᱛᱟᱜ ᱨᱮᱱᱟᱜ ᱥᱟᱥᱛᱷᱚ ᱢᱚᱱᱛᱨᱚᱠ ᱟᱜ ᱨᱤᱯᱳᱨᱴ ᱞᱮᱠᱟᱨᱮ ᱱᱤᱭᱟᱹ ᱚᱠᱛᱚ ᱨᱮᱠᱚ ᱵᱮᱥ ᱟᱠᱟᱱᱟ 28,179 ᱡᱚᱱᱟ᱾ ᱢᱤᱫ ᱢᱟᱦᱟ ᱛᱮᱠᱚ ᱜᱚᱡ ᱟᱠᱟᱱᱟ 378 ᱡᱚᱱᱟ᱾ ᱵᱮᱥᱚᱜ ᱨᱮᱱᱟᱜ ᱦᱟᱨ 97.83 ᱦᱟᱹᱴᱤᱧ᱾ ᱫᱤᱥᱚᱢ ᱨᱮ ᱱᱮ ᱦᱟᱹᱵᱤᱡ ᱛᱮ 87 ᱠᱟᱨᱳᱲ 63 ᱞᱟᱠᱷ ᱵᱮᱥᱤ ᱠᱳᱵᱷᱤᱰ ᱴᱤᱠᱟ ᱨᱮᱱᱟᱜ ᱰᱳᱡᱽ ᱮᱢ ᱦᱩᱭ ᱟᱠᱟᱱᱟ᱾ ᱯᱚᱱᱚᱛ ᱨᱮ ᱫᱤᱱᱟᱹᱢ ᱠᱳᱨᱳᱱᱟ ᱞᱚᱦᱚᱡᱩᱨᱤ ᱯᱷᱮᱨ 700 ᱜᱚᱱᱰᱤ ᱯᱟᱨᱚᱢ ᱟᱠᱟᱫᱟ᱾ ᱥᱟᱥᱛᱷᱚ ᱫᱚᱯᱛᱚᱨᱟᱜ ᱦᱚᱞᱟ ᱥᱤᱸᱜᱟᱹᱲ ᱨᱮᱱᱟᱜ ᱵᱩᱞᱮᱴᱤᱱ ᱞᱮᱠᱟᱨᱮ 24 ᱴᱟᱲᱟᱝ ᱨᱮ ᱱᱟᱣᱟ ᱠᱟᱨᱛᱮ 708 ᱡᱚᱱᱟ ᱠᱚ ᱞᱚᱦᱚᱡᱩᱨᱤ ᱟᱠᱟᱱᱟ᱾ ᱵᱮᱥ ᱟᱠᱟᱱᱟ ᱠᱚ 693 ᱡᱚᱱᱟ, ᱜᱚᱡ ᱟᱠᱟᱱᱟ ᱠᱚ 13 ᱡᱚᱱᱟ᱾ ᱵᱮᱥᱚᱜ ᱨᱮᱱᱟᱜ ᱦᱟᱨ 98.32 ᱦᱟᱹᱴᱤᱧ᱾ ᱱᱤᱛ ᱚᱠᱛᱮ ᱪᱤᱠᱤᱛᱥᱟ ᱨᱮ ᱦᱮᱱᱟᱜ ᱟᱠᱟᱫ ᱠᱚ ᱨᱩᱜᱤᱭᱟᱜ ᱞᱮᱠᱷᱟ 7586 ᱡᱚᱱᱟ᱾ ᱩᱱᱟᱹᱣ ᱡᱮᱨᱛᱮ ᱞᱮᱛᱟᱲ ᱥᱮᱨᱢᱟ ᱡᱟᱹᱲᱤ ᱠᱷᱟᱹᱛᱤᱨ ᱛᱮ ᱩᱛᱛᱚᱨ ᱠᱳᱞᱠᱟᱛᱟ ᱨᱮᱭᱟᱜ ᱟᱦᱤᱨᱤ ᱴᱚᱞᱟ ᱥᱴᱨᱤᱴ ᱨᱮ ᱢᱤᱫᱴᱟᱝ ᱟᱹᱰᱤ ᱢᱟᱨᱮ ᱚᱲᱟᱜ ᱞᱟᱸᱫᱩᱨ ᱧᱩᱨᱦᱟᱹ ᱮᱱᱛᱮ ᱢᱤᱫ ᱡᱚᱱᱟ ᱯᱩᱨᱩᱫᱷᱩᱞ ᱟᱭᱳ ᱦᱚᱲ ᱟᱨ ᱜᱚᱲᱚᱢ ᱛᱮᱫ ᱠᱚᱲᱟ ᱛᱟᱹᱠᱤᱱ ᱠᱤᱱ ᱛᱮᱱ ᱜᱚᱡ ᱟᱠᱟᱱᱟ᱾ ᱵᱟᱲᱟᱭ ᱟᱠᱟᱱᱟ, ᱛᱮᱦᱮᱧ ᱥᱮᱛᱟᱜ ᱥᱮᱫ ᱛᱮ ᱚᱱᱟ ᱚᱲᱟᱜ ᱫᱚ ᱟᱪᱠᱟ ᱜᱮ ᱨᱟᱹᱯᱩᱫ ᱧᱩᱨᱦᱟᱹ ᱮᱱᱟ᱾ ᱟᱲᱮ ᱯᱟᱥᱮ ᱨᱮᱱ ᱦᱚᱲ ᱠᱚ ᱩᱱᱠᱤᱱ ᱫᱚᱠᱚ ᱩᱫᱷᱟᱹᱨ ᱟᱠᱟᱫ ᱠᱤᱱᱟ᱾ ᱟᱨᱦᱚᱸ ᱮᱭᱟᱭ ᱤᱨᱟᱹᱞ ᱡᱚᱱᱟ ᱠᱚ ᱩᱫᱷᱟᱹᱨ ᱟᱠᱟᱫ ᱠᱚᱣᱟ᱾ NDRF, ᱫᱚᱢᱠᱚᱞ ᱟᱨ ᱠᱳᱞᱠᱟᱛᱟ ᱯᱩᱞᱤᱥ ᱨᱮᱱ ᱰᱤᱡᱟᱥᱴᱟᱨ ᱢᱮᱱᱮᱡᱽᱢᱮᱱᱴ ᱜᱨᱩᱯ ᱨᱮᱱ ᱠᱟᱹᱢᱤᱭᱟᱹ ᱠᱚ᱾ ᱯᱩᱨᱩᱫᱷᱩᱞ ᱠᱚᱝᱜᱨᱮᱥ ᱞᱤᱰᱟᱨ ᱟᱨ ᱜᱳᱣᱟ ᱨᱮᱱ ᱢᱟᱨᱮᱱ ᱢᱩᱠᱷᱭᱟᱹ ᱢᱚᱱᱛᱨᱤ ᱞᱩᱭᱡᱤᱱᱦᱳ ᱯᱷᱮᱞᱮᱭᱨᱳ ᱛᱨᱤᱱᱚᱢᱩᱞ ᱠᱚᱝᱜᱨᱮᱥ ᱨᱮ ᱥᱮᱞᱮᱫ ᱮᱱᱟ᱾ ᱠᱳᱞᱠᱟᱛᱟ ᱨᱮᱭᱟᱜ ᱠᱷᱩᱫᱤᱨᱟᱢ ᱚᱱᱩᱥᱤᱞᱚᱱ ᱠᱮᱱᱫᱨᱚ ᱨᱮ ᱛᱨᱤᱱᱚᱢᱩᱞ ᱠᱚᱝᱜᱨᱮᱥ ᱨᱮᱱ ᱢᱟᱬᱛᱮ ᱥᱩᱛᱨᱮᱛ ᱚᱵᱷᱤᱥᱮᱠ ᱵᱮᱱᱟᱨᱡᱤ, ᱥᱟᱝᱥᱚᱫ ᱥᱳᱜᱚᱛᱚ ᱨᱟᱭ ᱟᱨ ᱢᱚᱱᱛᱨᱤ ᱥᱩᱵᱨᱚᱛᱚ ᱢᱩᱠᱷᱟᱨᱡᱤ ᱛᱟᱠᱚ ᱥᱮᱴᱮᱨ ᱛᱟᱦᱮᱱ ᱨᱮ ᱩᱱᱤ ᱛᱮᱦᱮᱧ TMC ᱨᱮᱭ ᱥᱮᱞᱮᱫ ᱮᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱯᱷᱩᱱᱩᱨᱜᱟᱹᱞ ᱟᱲᱟᱝ, ᱥᱟᱱᱛᱟᱲ ᱦᱩᱞ, ᱪᱟᱸᱫᱽ ᱵᱷᱟᱹᱭᱨᱚᱵ, 1855-56 ᱥᱟᱞ᱾ ᱞᱟᱹᱭ ᱮᱫᱟᱭ ᱚᱱᱚᱞ ᱦᱮᱢᱵᱽᱨᱚᱢ᱾ ᱥᱟᱱᱛᱟᱲ ᱦᱩᱞ ᱨᱮ ᱟᱭᱢᱟ ᱟᱭᱳ ᱦᱚᱲ ᱦᱚᱸᱠᱚ ᱥᱮᱞᱮᱫ ᱞᱮᱱᱟ᱾ ᱞᱤᱴᱤᱯᱟᱲᱟ ᱴᱚᱴᱷᱟ ᱨᱮ ᱰᱟᱴᱚ ᱢᱟᱹᱡᱷᱤ ᱦᱚᱯᱚᱱ ᱮᱨᱟ ᱯᱷᱟᱹᱫ ᱮ ᱟᱹᱭᱩᱨ ᱞᱮᱫ ᱠᱚᱣᱟ᱾ ᱟᱫᱚᱭ ᱥᱟᱵ ᱚᱪᱚᱭᱮᱱ ᱠᱷᱟᱱ ᱩᱞ ᱫᱟᱨᱮ ᱨᱮ ᱩᱱᱤ ᱫᱚᱠᱚ ᱯᱷᱟᱸᱥᱤ ᱠᱮᱫᱮᱭᱟ᱾ ᱥᱮᱨᱮᱧ ᱟᱠᱚ, 10 ᱦᱟᱛ ᱠᱤᱱᱟ ᱡᱩᱫᱤ ᱠᱟᱨᱩᱞᱟᱝ ᱥᱟᱦᱮᱵᱽ, ᱥᱟᱣᱟᱞᱟ ᱯᱟᱦᱟᱲᱮ ᱟᱢ ᱜᱟᱪᱷᱤ ᱩᱯᱚᱨᱮ, ᱰᱟᱴᱚ ᱢᱟᱹᱡᱷᱤ ᱵᱤᱴᱤᱭᱟ ᱯᱷᱟᱸᱥᱤ ᱜᱮᱞ᱾ ᱜᱩᱯᱤ ᱠᱟᱱᱫᱚᱨ ᱰᱮᱯᱩᱴᱤ ᱵᱟᱹᱵᱩ ᱠᱟᱪᱷᱟᱹᱨᱤ ᱵᱟᱭᱥᱟᱞᱳ, ᱡᱚᱵᱟᱵ ᱫᱤᱛᱮ ᱫᱤᱛᱮ ᱦᱚᱭᱞᱚ ᱫᱚᱢᱮ ᱫᱚᱢ᱾ ᱦᱟᱲᱢᱟ ᱢᱟᱹᱡᱷᱤ ᱨᱮᱱ ᱵᱟᱹᱦᱩ ᱢᱩᱱᱤᱭᱟᱹ ᱦᱚᱸ ᱦᱩᱞ ᱨᱮᱭ ᱥᱮᱞᱮᱫ ᱞᱮᱱᱟ᱾ ᱚᱱᱟ ᱵᱮᱜᱚᱨ ᱯᱷᱩᱞᱢᱚᱱᱤ, ᱠᱟᱧᱪᱚᱱᱤ, ᱢᱟᱠᱩ, ᱯᱩᱱᱤᱭᱟᱹ, ᱨᱩᱠᱱᱤ, ᱴᱩᱠᱱᱤ, ᱯᱷᱩᱞᱳ, ᱡᱷᱟᱱᱚ ᱮᱢᱟᱱ ᱠᱚᱣᱟᱜ ᱧᱩᱛᱩᱢ ᱟᱸᱡᱚᱢᱚᱜᱼᱟ᱾ ᱢᱮᱱᱠᱷᱟᱱ ᱡᱟᱦᱟᱱ ᱨᱮᱠᱚᱨᱰᱥ ᱨᱮ ᱚᱱᱟ ᱠᱚ ᱨᱮᱭᱟᱜ ᱥᱟᱹᱵᱩᱛ ᱵᱟᱝ ᱧᱟᱢ ᱟᱠᱟᱱᱟ᱾ ᱛᱚᱵᱮ ᱦᱮᱸ, ᱱᱟᱜᱟᱢᱤᱭᱟᱹ ᱡᱚᱱ ᱢᱤᱞ ᱟᱜ ᱦᱤᱥᱴᱨᱤ ᱚᱯᱷ ᱵᱨᱤᱴᱤᱥ ᱤᱱᱰᱤᱭᱟ ᱯᱩᱛᱷᱤ ᱨᱮᱭᱟᱜ 163 ᱥᱟᱠᱟᱢ ᱨᱮ ᱯᱷᱩᱞᱢᱚᱱᱤᱭᱟᱜ ᱠᱟᱛᱷᱟᱭ ᱚᱞ ᱟᱠᱟᱫᱟ᱾ 1856 ᱥᱟᱞ ᱨᱮᱭᱟᱜ 22 ᱡᱟᱱᱩᱣᱟᱨᱤ ᱩᱪᱷᱟᱹᱱ ᱟᱠᱟᱱ ᱥᱚᱝᱵᱟᱫ ᱵᱷᱟᱥᱠᱚᱨ ᱨᱮ ᱚᱞ ᱟᱠᱟᱱᱟ ᱡᱮ ᱵᱷᱟᱜᱚᱞᱯᱩᱨ ᱦᱤᱞ ᱨᱮᱧᱡᱟᱨᱥ ᱵᱟᱦᱤᱱᱤ ᱥᱟᱶ ᱞᱟᱹᱲᱦᱟᱹᱭ ᱨᱮᱭ ᱜᱚᱡ ᱟᱠᱟᱱᱟ ᱢᱤᱫ ᱦᱩᱞᱜᱟᱹᱨᱤᱭᱟᱹᱣᱟᱜ ᱦᱚᱲᱢᱚ ᱧᱟᱢ ᱟᱠᱟᱱᱟ᱾ ᱦᱚᱨᱚᱜ ᱥᱟᱡᱽ ᱫᱚ ᱠᱚᱲᱟ ᱦᱚᱯᱚᱱ ᱞᱮᱠᱟ ᱫᱷᱩᱛᱤ ᱫᱟᱲᱤ, ᱢᱮᱱᱠᱷᱟᱱ ᱩᱱᱤ ᱫᱚ ᱠᱩᱲᱤ ᱦᱚᱯᱚᱱ ᱠᱟᱱᱟᱭ᱾ ᱟᱨᱦᱚᱸ ᱵᱟᱰᱟᱭᱚᱜ ᱠᱟᱱᱟ, 15 ᱥᱮᱯᱴᱮᱢᱵᱚᱨ 1855 ᱵᱤᱨᱵᱷᱩᱢ ᱨᱮᱭᱟᱜ ᱢᱚᱦᱚᱢᱢᱚᱫᱽ ᱵᱟᱡᱟᱨ ᱥᱩᱨ ᱠᱷᱚᱱ ᱠᱚ ᱮᱨᱮᱥᱴ ᱚᱪᱚ ᱞᱮᱱᱟ ᱫᱷᱚᱱᱤᱭᱟ ᱢᱟᱹᱡᱷᱤ, ᱮᱨᱟᱛ ᱛᱮᱫ ᱥᱳᱱᱟ ᱢᱟᱹᱡᱷᱤ ᱟᱨ ᱟᱹᱠᱤᱱ ᱨᱮᱱ ᱜᱮ ᱦᱚᱯᱚᱱ ᱮᱨᱟ ᱥᱩᱢᱤ ᱟᱨ ᱰᱤᱞᱜᱤ᱾ ᱫᱷᱩᱱᱤᱭᱟᱹ ᱢᱟᱹᱡᱷᱤ ᱫᱚ ᱨᱟᱡᱽᱥᱟᱹᱠᱷᱤ ᱦᱩᱭᱩᱜ ᱨᱮᱭᱟᱜ ᱯᱨᱚᱥᱛᱟᱵ ᱠᱚ ᱮᱢᱟᱫᱮ ᱛᱟᱦᱮᱸᱫ, ᱢᱮᱱᱠᱷᱟᱱ ᱵᱟᱭ ᱨᱮᱵᱮᱱ ᱟᱠᱟᱱᱟ᱾ ᱦᱩᱞᱜᱟᱹᱨᱤᱭᱟᱹ ᱠᱚᱣᱟᱜ ᱩᱱᱩᱨᱩᱢ᱾ ᱦᱩᱞ ᱵᱤᱫᱟᱹᱞ ᱨᱮᱱ ᱯᱟᱹᱠᱩᱲ ᱨᱮᱱ ᱩᱠᱤᱞ ᱫᱤᱜᱚᱢᱵᱚᱨ ᱪᱚᱠᱨᱚᱵᱚᱨᱛᱤᱭᱟᱜ ᱥᱟᱱᱛᱟᱞ ᱦᱩᱞ ᱯᱩᱛᱷᱤ ᱠᱷᱚᱱ ᱵᱟᱰᱟᱭᱚᱜᱼᱟ, ᱵᱷᱚᱜᱽᱱᱟᱰᱤ ᱟᱛᱳ ᱨᱮ ᱯᱩᱱ ᱵᱚᱭᱦᱟ ᱠᱚ ᱛᱟᱦᱮᱸ ᱠᱟᱱᱟ, ᱥᱤᱫᱩ, ᱠᱟᱹᱱᱩ, ᱪᱟᱸᱫᱽ ᱟᱨ ᱵᱷᱟᱭᱨᱳ᱾ ᱵᱟᱵᱟ ᱫᱚ ᱪᱩᱱᱟᱹᱨ ᱢᱩᱨᱢᱩ᱾ ᱪᱩᱱᱟᱹᱨᱟᱜ ᱡᱟᱱᱟᱢ ᱫᱚ ᱚᱢᱵᱚᱨ ᱡᱟᱵᱫᱤ ᱨᱮᱭᱟᱜ ᱥᱩᱨᱢᱟᱭᱟ ᱟᱛᱳ ᱨᱮ᱾ ᱚᱱᱟ ᱟᱛᱳ ᱨᱮᱫᱚ ᱜᱚᱰᱮᱛ ᱮ ᱛᱟᱦᱮᱸ ᱠᱟᱱᱟ᱾ ᱵᱷᱚᱜᱽᱱᱟᱰᱤ ᱫᱚ ᱱᱟᱹᱭᱦᱟᱹᱨ ᱠᱟᱱ ᱛᱟᱭᱟ᱾ ᱵᱷᱟᱫᱚ ᱦᱟᱸᱥᱫᱟᱜ ᱫᱚ ᱩᱱᱤ ᱨᱮᱱ ᱦᱚᱧᱦᱟᱨ ᱮ ᱛᱟᱦᱮᱸ ᱠᱟᱱᱟ᱾ ᱪᱩᱱᱟᱹᱨ ᱜᱮ ᱟᱫᱚᱢ ᱦᱚᱲ ᱫᱚ ᱪᱩᱱᱩ ᱠᱚ ᱧᱩᱢ ᱟᱠᱟᱫᱮᱭᱟ᱾ ᱢᱮᱱᱠᱷᱟᱱ ᱥᱚᱨᱠᱟᱨᱤ ᱨᱮᱠᱚᱨᱰ ᱨᱮ ᱪᱩᱱᱟᱹᱨ ᱢᱩᱨᱢᱩᱣᱟᱜ ᱧᱩᱛᱩᱢ ᱫᱚ ᱱᱟᱨᱟᱱ ᱢᱟᱹᱡᱷᱤ ᱢᱮᱱᱛᱮ ᱚᱞ ᱟᱠᱟᱱᱟ᱾ ᱪᱩᱱᱩ, ᱪᱩᱱᱟᱹᱨ ᱟᱨ ᱱᱟᱨᱟᱱ ᱫᱚ ᱢᱤᱫ ᱦᱚᱲ ᱜᱮ ᱠᱟᱱᱟᱭ᱾ ᱵᱷᱚᱜᱽᱱᱟᱰᱤ ᱫᱚ ᱥᱤᱫᱩ ᱛᱟᱠᱚᱣᱟᱜ ᱢᱟᱢᱟ ᱚᱲᱟᱜ ᱠᱟᱱᱟ᱾ ᱥᱤᱫᱩ ᱠᱟᱹᱱᱩᱣᱟᱜ ᱵᱤᱪᱟᱹᱨ᱾ ᱡᱩᱜᱤᱭᱟᱹ ᱦᱟᱲᱟᱢᱟᱜ ᱠᱟᱛᱷᱟ ᱞᱮᱠᱟ ᱛᱮᱫᱚ ᱥᱤᱫᱩ ᱫᱚ ᱞᱟᱹᱲᱦᱟᱹᱭ ᱴᱟᱺᱰᱤ ᱨᱮᱭ ᱜᱚᱡ ᱟᱠᱟᱱᱟ᱾ ᱢᱮᱱᱠᱷᱟᱱ ᱵᱟᱝ, ᱚᱱᱟ ᱫᱚ ᱵᱷᱩᱞ᱾ ᱥᱤᱫᱩ ᱫᱚᱠᱚ ᱮᱨᱮᱥᱴ ᱞᱮᱫᱮᱭᱟ 19 ᱟᱜᱚᱥᱴ 1855 ᱨᱮ᱾ ᱢᱩᱱᱤᱭᱟᱹ ᱢᱟᱹᱡᱷᱤ ᱜᱮ ᱢᱮᱡᱚᱨ ᱥᱟᱠᱵᱟᱨ ᱴᱷᱮᱱ ᱥᱟᱵ ᱚᱪᱚ ᱠᱮᱫᱮᱭᱟᱭ ᱴᱟᱠᱟ ᱞᱳᱵᱷ ᱛᱮ᱾ ᱱᱚᱣᱟ ᱨᱮ ᱥᱩᱱᱟᱹ, ᱥᱩᱫᱽᱨᱟᱹ, ᱵᱷᱚᱜᱟᱱ ᱯᱟᱨᱜᱟᱱᱟ ᱦᱚᱸ ᱡᱳᱜᱽ ᱥᱟᱡᱚᱥ ᱨᱮᱠᱚ ᱛᱟᱦᱮᱸ ᱠᱟᱱᱟ᱾ ᱵᱷᱟᱜᱚᱞᱯᱩᱨ ᱠᱳᱨᱴ ᱨᱮᱭᱟᱜ ᱨᱮᱠᱚᱨᱰ ᱠᱷᱚᱱ ᱧᱟᱢᱚᱜ ᱠᱟᱱᱟ, ᱥᱤᱫᱩᱣᱟᱜ ᱵᱤᱪᱟᱹᱨ ᱨᱮᱭᱟᱜ ᱨᱟᱭ ᱫᱚ 1855 ᱨᱮᱭᱟᱜ 4 ᱰᱤᱥᱮᱢᱵᱚᱨ ᱦᱤᱞᱳᱜ ᱦᱩᱭ ᱟᱠᱟᱱᱟ ᱟᱨ ᱨᱟᱭ ᱨᱮᱫᱚ ᱢᱨᱤᱛᱛᱩ ᱫᱚᱱᱰᱚ ᱦᱩᱭ ᱟᱠᱟᱱ ᱛᱟᱭᱟ᱾ ᱩᱱᱤ ᱫᱚ ᱵᱟᱵᱩᱯᱩᱨ ᱯᱟᱸᱪᱠᱷᱮᱛᱤᱭᱟᱹ ᱨᱮᱭᱟᱜ ᱵᱟᱲᱮ ᱫᱟᱨᱮ ᱨᱮᱠᱚ ᱯᱷᱟᱸᱥᱤ ᱟᱠᱟᱫᱮᱭᱟ, ᱡᱟᱦᱟᱸ ᱫᱚ ᱱᱤᱛ ᱨᱟᱠᱠᱷᱚᱥᱤ ᱛᱷᱟᱱ ᱠᱚ ᱢᱮᱛᱟᱜ ᱠᱟᱱᱟ, ᱰᱤᱥᱮᱢᱵᱚᱨ ᱨᱮᱭᱟᱜ ᱯᱳᱭᱞᱳ ᱦᱟᱯᱛᱟ ᱨᱮᱜᱮ᱾ ᱠᱟᱹᱱᱦᱩ, ᱪᱟᱸᱫᱽ ᱟᱨ ᱵᱷᱟᱭᱨᱳ ᱫᱚ 1855 ᱨᱮᱭᱟᱜ 30 ᱱᱚᱵᱷᱮᱢᱵᱚᱨ ᱩᱯᱚᱨ ᱵᱟᱸᱫᱷᱟ ᱥᱩᱨ ᱠᱷᱚᱱ ᱠᱚ ᱥᱟᱵ ᱚᱪᱚ ᱟᱠᱟᱱᱟ᱾ 14, 15 ᱟᱨ 16 ᱡᱟᱱᱩᱣᱟᱨᱤ 1856 ᱠᱟᱹᱱᱦᱩᱣᱟᱜ ᱵᱤᱪᱟᱹᱨ ᱦᱩᱭᱮᱱᱟ᱾ ᱵᱤᱪᱟᱹᱨ ᱨᱮ ᱢᱨᱤᱛᱛᱩ ᱫᱚᱱᱰᱚ ᱦᱩᱭᱮᱱ ᱛᱟᱭᱟ᱾ ᱩᱱᱤ ᱫᱚ 23 ᱯᱷᱮᱵᱽᱨᱩᱣᱟᱨᱤ 1ᱴᱟ 48 ᱢᱤᱱᱤᱴ ᱚᱠᱛᱮ ᱵᱷᱚᱜᱽᱱᱟᱰᱤ ᱨᱮᱜᱮ ᱠᱚ ᱯᱷᱟᱸᱥᱤ ᱟᱠᱟᱫᱮᱭᱟ᱾ ᱪᱟᱸᱫᱽ ᱟᱨ ᱵᱷᱟᱭᱨᱳ ᱞᱟᱹᱭ ᱛᱮᱫᱚ ᱰᱷᱮᱨ ᱠᱟᱛᱷᱟ ᱫᱚ ᱵᱟᱝ ᱵᱟᱰᱟᱭ ᱟᱠᱟᱱᱟ᱾ ᱟᱫᱚᱢ ᱠᱚᱫᱚ ᱠᱚ ᱞᱟᱹᱭᱟ ᱪᱟᱸᱫᱽ ᱟᱨ ᱵᱷᱟᱭᱨᱳᱣᱟᱜ ᱫᱚ ᱡᱤᱣᱮᱫ ᱵᱷᱳᱨ ᱡᱮᱞ ᱦᱩᱭ ᱟᱠᱟᱱᱟ᱾ ᱟᱨᱦᱚᱸ ᱚᱠᱚᱭ ᱠᱚᱫᱚ ᱠᱚ ᱞᱟᱹᱭᱟ ᱡᱮᱞ ᱠᱷᱚᱱ ᱚᱰᱚᱠ ᱛᱟᱭᱚᱢ ᱩᱱᱠᱤᱱ ᱫᱚ ᱟᱥᱟᱢ ᱨᱮᱭᱟᱜ ᱪᱟ ᱵᱟᱜᱟᱱ ᱨᱮ ᱠᱟᱹᱢᱤ ᱠᱤᱱ ᱥᱮᱱ ᱞᱮᱱᱟ᱾ ᱦᱩᱞᱜᱟᱹᱨᱤᱭᱟᱹ ᱠᱚᱣᱟᱜ ᱢᱩᱴᱷᱟᱹᱱ᱾ ᱱᱟᱦᱟᱜ ᱫᱚ ᱥᱤᱫᱩ ᱠᱟᱹᱱᱩᱣᱟᱜ ᱱᱟᱱᱟ ᱦᱩᱱᱟᱹᱨ ᱪᱤᱛᱟᱹᱨ ᱠᱤᱨᱤᱧ ᱛᱮ ᱧᱟᱢᱚᱜ ᱠᱟᱱᱟ᱾ ᱡᱟᱦᱟᱸᱭ ᱡᱟᱦᱟᱸ ᱞᱮᱠᱟᱭ ᱫᱟᱲᱮᱭᱟᱜ ᱠᱟᱱ ᱚᱱᱠᱟ ᱜᱮ ᱵᱮᱵᱮᱱᱟᱣ ᱠᱚᱠᱚ ᱫᱷᱩᱨᱟᱹᱣ ᱟᱠᱟᱱᱟ᱾ ᱱᱚᱣᱟ ᱛᱮᱫᱚ ᱪᱮᱫ ᱦᱩᱞᱜᱟᱹᱨᱤᱭᱟᱹ ᱠᱚᱠᱚ ᱢᱟᱹᱱᱚᱜ ᱠᱟᱱᱟ? ᱛᱚᱵᱮ ᱱᱮ ᱦᱟᱹᱵᱤᱡ ᱛᱮ ᱥᱤᱫᱩᱣᱟᱜ ᱵᱟᱨᱭᱟ ᱪᱤᱛᱟᱹᱨ ᱨᱮᱭᱟᱜ ᱵᱩᱴᱟᱹ ᱥᱮ ᱩᱛᱥᱚ ᱵᱟᱲᱟᱭ ᱟᱠᱟᱱᱟ᱾ ᱢᱤᱫ ᱫᱚ 1855 ᱥᱟᱞ ᱨᱮᱭᱟᱜ 1 ᱥᱮᱯᱴᱮᱢᱵᱚᱨ ᱩᱪᱷᱟᱹᱱ ᱞᱮᱱ ᱞᱚᱱᱰᱚᱱ ᱨᱮᱭᱟᱜ ᱥᱤᱴᱤᱡᱮᱱ ᱠᱟᱜᱚᱡᱽ ᱨᱮ ᱪᱷᱟᱯᱟ ᱞᱮᱱᱟ ᱥᱤᱫᱩᱣᱟᱜ ᱪᱤᱛᱟᱹᱨ, ᱡᱟᱦᱟᱸ ᱫᱚ ᱩᱱ ᱚᱠᱛᱚ 4 ᱟᱱᱟ ᱠᱷᱚᱱ ᱮᱦᱚᱵ ᱠᱟᱛᱮ 8 ᱟᱱᱟ ᱦᱟᱹᱵᱤᱡ ᱛᱮ ᱟᱹᱠᱷᱨᱤᱧ ᱟᱠᱟᱱᱟ᱾ ᱢᱮᱱᱠᱷᱟᱱ ᱫᱩᱠ ᱨᱮᱭᱟᱜ ᱠᱟᱛᱷᱟ, ᱚᱱᱟ ᱪᱤᱛᱟᱹᱨ ᱫᱚ ᱱᱤᱛ ᱦᱟᱹᱵᱤᱡ ᱛᱮᱦᱚᱸ ᱵᱟᱝ ᱧᱟᱢ ᱟᱠᱟᱱᱟ᱾ ᱫᱚᱥᱟᱨ ᱫᱚ 23 ᱯᱷᱮᱵᱽᱨᱩᱣᱟᱨᱤ 1856 ᱥᱟᱞ ᱨᱮ ᱤᱞᱟᱥᱴᱨᱮᱴᱮᱰ ᱞᱚᱱᱰᱚᱱ ᱱᱤᱭᱩᱡᱽ ᱨᱮ ᱪᱷᱟᱯᱟ ᱞᱮᱱᱟ ᱥᱤᱫᱩᱣᱟᱜ ᱟᱨ ᱢᱤᱫᱴᱮᱱ ᱪᱤᱛᱟᱹᱨ᱾ ᱚᱱᱟ ᱫᱚ 3 ᱰᱤᱥᱮᱢᱵᱚᱨ 1983 ᱨᱮᱭᱟᱜ ᱫᱮᱥ ᱥᱟᱶᱦᱮᱫ ᱥᱟᱠᱟᱢ ᱨᱮ ᱫᱚᱦᱲᱟ ᱪᱷᱟᱯᱟ ᱞᱮᱱᱟ᱾ ᱯᱚᱪᱷᱤᱢ ᱵᱟᱝᱞᱟ ᱨᱮᱫᱚ ᱚᱱᱟ ᱪᱤᱛᱟᱹᱨ ᱜᱮ ᱥᱚᱨᱠᱟᱨᱤ ᱯᱟᱦᱴᱟ ᱠᱷᱚᱱ ᱵᱟᱛᱟᱣ ᱟᱠᱟᱱᱟ ᱟᱨ ᱥᱟᱱᱛᱟᱲ ᱦᱩᱞ ᱨᱮᱭᱟᱜ 150 ᱟᱱᱟᱜ ᱥᱮᱨᱢᱟ ᱨᱮ ᱯᱚᱥᱪᱤᱢ ᱵᱚᱝᱜᱚ, ᱡᱩᱱ 2005, ᱥᱟᱶᱛᱟᱞ ᱵᱤᱫᱽᱨᱳᱦᱮᱨ 150 ᱵᱚᱪᱷᱚᱨ ᱥᱚᱝᱠᱷᱟ ᱨᱮ ᱪᱷᱟᱯᱟᱣ ᱟᱠᱟᱱᱟ᱾ ᱵᱷᱟᱨᱚᱛ ᱥᱚᱨᱠᱟᱨ ᱦᱚᱸ ᱰᱟᱠ ᱴᱤᱠᱤᱴ ᱨᱮ ᱚᱱᱟᱭ ᱥᱚᱫᱚᱨ ᱟᱠᱟᱫᱟ᱾ ᱚᱱᱟ ᱞᱮᱠᱟᱨᱮ ᱱᱚᱣᱟ ᱪᱤᱛᱟᱹᱨ ᱨᱮᱭᱟᱜ ᱫᱚ ᱱᱟᱜᱟᱢᱤᱭᱟᱹ ᱜᱚᱱᱚᱝ ᱫᱚ ᱢᱮᱱᱟᱜ ᱟᱠᱟᱫᱟ᱾ ᱚᱱᱟ ᱵᱮᱜᱚᱨ ᱮᱴᱟᱜ ᱪᱤᱛᱟᱹᱨ ᱠᱚ ᱨᱮᱭᱟᱜ ᱯᱷᱮᱰ ᱫᱚ ᱵᱟᱹᱱᱩᱜᱼᱟ᱾ ᱢᱩᱪᱟᱹᱫ ᱨᱤᱧ ᱞᱟᱹᱭᱟ, ᱥᱟᱱᱛᱟᱲ ᱦᱩᱞ ᱛᱩᱞᱟᱹᱡᱚᱠᱷᱟᱭ ᱢᱟᱲᱟᱝ ᱨᱮ ᱩᱭᱦᱟᱹᱨ ᱢᱟᱵᱚᱱ, ᱫᱷᱟᱹᱨᱛᱤ ᱨᱮᱭᱟᱜ ᱚᱠᱟ ᱦᱩᱞ ᱥᱮ ᱞᱟᱹᱲᱦᱟᱹᱭ ᱨᱮ ᱢᱟᱨᱥᱟᱞ ᱞᱚ ᱡᱟᱹᱨᱤ ᱞᱮᱱᱟ? ᱫᱷᱟᱹᱨᱛᱤ ᱨᱮᱭᱟᱜ ᱦᱩᱱᱟᱹᱨ ᱫᱤᱥᱚᱢ ᱨᱮ ᱛᱤᱱᱟᱹᱜ ᱜᱟᱱ ᱦᱩᱞᱜᱟᱹᱨᱤᱭᱟᱹ ᱠᱚᱣᱟᱜ ᱵᱚᱦᱚᱜ ᱨᱮᱭᱟᱜ ᱫᱟᱢ 10,000 ᱴᱟᱠᱟ ᱦᱩᱭ ᱟᱠᱟᱱᱟ? ᱚᱱᱟ ᱵᱤᱫᱟᱹᱞ ᱨᱮᱭᱟᱜ 10,000 ᱫᱚ ᱱᱤᱛ ᱠᱳᱴᱤ ᱴᱟᱠᱟ ᱪᱮᱛᱟᱱ᱾ ᱚᱱᱟ ᱥᱟᱶᱛᱮ ᱱᱚᱣᱟ ᱦᱚᱸ ᱩᱭᱦᱟᱹᱨ ᱞᱮᱠ ᱠᱟᱱᱟ ᱡᱮ ᱫᱷᱟᱹᱨᱛᱤ ᱨᱮᱭᱟᱜ ᱚᱠᱟ ᱚᱠᱟ ᱫᱤᱥᱚᱢ ᱨᱮ ᱯᱷᱩᱨᱜᱟᱹᱞ ᱞᱟᱹᱲᱦᱟᱹᱭ ᱨᱮ 30,000 ᱠᱷᱚᱱ ᱦᱚᱸ ᱰᱷᱮᱨ ᱦᱚᱲ ᱡᱤᱣᱤ ᱠᱚ ᱟᱞᱟᱭ ᱟᱠᱟᱫᱟ? ᱡᱟᱹᱱᱤᱡ ᱠᱷᱟᱱ ᱱᱚᱝᱠᱟᱱ ᱱᱚᱡᱤᱨ ᱫᱚ ᱫᱷᱟᱹᱨᱛᱤ ᱨᱮᱭᱟᱜ ᱚᱠᱟ ᱨᱮᱦᱚᱸ ᱵᱟᱹᱱᱩᱜ ᱟᱱᱟ᱾ ᱚᱱᱟᱛᱤᱧ ᱢᱮᱱᱟ, ᱥᱟᱱᱛᱟᱲ ᱦᱩᱞ ᱫᱤᱥᱟᱹᱛᱮ 30 ᱡᱩᱱ ᱫᱚ NI act ᱞᱮᱠᱟᱛᱮ ᱪᱷᱩᱴᱤ ᱧᱟᱢ ᱞᱟᱹᱜᱤᱫ ᱛᱮ ᱥᱚᱨᱠᱟᱨ ᱴᱷᱮᱱ ᱫᱟᱹᱵᱤ ᱵᱚᱱ ᱫᱚᱦᱚᱭ ᱢᱟ᱾ ᱟᱨ ᱦᱩᱞ ᱢᱟᱦᱟ ᱫᱚ ᱮᱱᱮᱡ, ᱥᱮᱨᱮᱧ, ᱚᱨᱠᱮᱥᱴᱨᱟ, ᱜᱟᱭᱟᱱ ᱥᱮ ᱯᱷᱩᱴᱵᱚᱞ ᱠᱷᱮᱞ ᱮᱢᱟᱱ ᱯᱷᱩᱨᱛᱤᱭᱟᱱᱟᱜ ᱛᱟᱞᱟᱛᱮ ᱢᱟᱱᱟᱣ ᱨᱮᱭᱟᱜ ᱫᱤᱱ ᱫᱚ ᱵᱟᱝ ᱠᱟᱱᱟ᱾ ᱦᱩᱞ ᱢᱟᱦᱟ ᱫᱚ ᱩᱱᱩᱭᱦᱟᱹᱨ ᱨᱮᱭᱟᱜ ᱫᱤᱱ ᱠᱟᱱᱟ᱾ ᱤᱱᱟᱹ ᱦᱤᱞᱳᱜ ᱫᱚ ᱠᱤᱨᱤᱭᱟᱹ ᱦᱟᱛᱟᱣ ᱨᱮᱭᱟᱜ ᱦᱚᱸ ᱫᱤᱱ ᱠᱟᱱᱟ᱾ ᱟᱸᱡᱚᱢ ᱠᱮᱫ ᱛᱟᱵᱚᱱᱟᱯᱮ ᱯᱷᱩᱱᱩᱨᱜᱟᱹᱞ ᱟᱲᱟᱝ, ᱥᱟᱱᱛᱟᱲ ᱦᱩᱞ, ᱪᱟᱸᱫᱽ ᱵᱷᱟᱹᱭᱨᱟᱹᱣ, 1855-56᱾ ᱞᱟᱹᱭ ᱠᱮᱫᱟᱭ ᱚᱱᱚᱞ ᱦᱮᱢᱵᱽᱨᱚᱢ᱾ ᱱᱤᱛᱚᱜ ᱫᱚ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨ ᱯᱮ ᱟᱸᱡᱚᱢᱟ ᱚᱱᱚᱬᱦᱤᱭᱟᱹ ᱦᱮᱞᱢᱮᱞ᱾ ᱱᱚᱣᱟ ᱨᱮᱠᱚ ᱥᱮᱞᱮᱫ ᱟᱠᱟᱱᱟ ᱥᱩᱱᱤᱞ ᱵᱚᱨᱚᱱ ᱢᱩᱨᱢᱩ, ᱡᱚᱥᱳᱫᱟ ᱢᱩᱨᱢᱩ, ᱨᱟᱢᱫᱷᱚᱱ ᱦᱮᱢᱵᱽᱨᱚᱢ ᱟᱨ ᱯᱚᱨᱤᱢᱚᱞ ᱦᱮᱢᱵᱽᱨᱚᱢ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱛᱮᱦᱮᱧ ᱨᱤᱱᱤᱡ ᱯᱮᱲᱟ ᱱᱚᱣᱟ ᱦᱤᱸᱥ ᱨᱮ ᱡᱚᱣᱦᱚᱨᱞᱟᱞ ᱥᱚᱨᱮᱱ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱥᱤᱛᱟᱹᱨᱟᱢ ᱵᱟᱥᱠᱮ᱾ ᱛᱮᱦᱮᱧ ᱨᱤᱱᱤᱡ ᱯᱮᱱᱟᱦᱤᱥ ᱨᱮ ᱛᱮᱦᱮᱧ ᱫᱚ ᱱᱮᱣᱛᱟ ᱦᱩᱭ ᱟᱠᱟᱱᱟ ᱢᱤᱫ ᱵᱟᱣᱩᱞ ᱥᱮᱨᱮᱧᱤᱡ ᱢᱟᱱᱚᱛᱟᱱ ᱡᱚᱣᱦᱚᱨᱞᱟᱞ ᱥᱚᱨᱮᱱ᱾ ᱥᱚᱨᱮᱱ ᱜᱚᱢᱠᱮ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱡᱚᱦᱟᱨ᱾ ᱜᱚᱢᱠᱮ, ᱟᱢᱟᱜ ᱚᱲᱟᱜ ᱫᱚ ᱚᱠᱟᱨᱮ? ᱤᱧᱟᱹᱜ ᱚᱲᱟᱜ ᱦᱩᱭᱩᱜ ᱠᱟᱱᱟ, ᱛᱷᱟᱱᱟ ᱫᱚ ᱦᱩᱭᱱᱟ ᱡᱟᱝᱜᱤᱯᱟᱲᱟ, ᱡᱮᱞᱟ ᱫᱚ ᱦᱩᱭᱱᱟ ᱦᱩᱜᱽᱞᱤ, ᱟᱨ ᱤᱧᱟᱹᱜ ᱟᱹᱛᱩ ᱴᱷᱟᱶ ᱫᱚ ᱦᱩᱭᱱᱟ ᱨᱟᱫᱷᱟᱱᱚᱜᱚᱨ, ᱪᱟᱹᱢᱟᱨᱤᱯᱟᱲᱟ᱾ ᱜᱚᱢᱠᱮ, ᱟᱢ ᱚᱞᱚᱜ ᱯᱟᱲᱦᱟᱣ ᱫᱚ ᱛᱤᱱᱟᱹᱜ ᱜᱟᱱᱮᱢ ᱥᱮᱬᱟ ᱟᱠᱟᱫᱟ? ᱤᱧ ᱚᱞᱚᱜ ᱯᱟᱲᱦᱟᱜ ᱤᱧ ᱥᱮᱬᱟ ᱟᱠᱟᱫᱟ, ᱜᱤᱫᱽᱨᱟᱹ ᱠᱷᱚᱱᱟᱜ ᱜᱮ ᱟᱹᱰᱤ ᱱᱟᱪᱟᱨᱤᱧ ᱛᱟᱦᱮᱸ ᱞᱮᱱᱟ᱾ ᱛᱟᱦᱮᱸ ᱛᱟᱦᱮᱸ ᱛᱩᱞᱩᱡ ᱱᱚᱣᱟ ᱮᱱᱮᱡ ᱥᱮᱨᱮᱧ ᱵᱟᱣᱩᱞ, ᱚᱱᱟ ᱠᱚ ᱫᱚᱢᱮᱧ ᱠᱩᱥᱤᱭᱟᱜ ᱠᱟᱱ ᱛᱟᱦᱮᱸᱫ ᱛᱮ, ᱟᱫᱚ ᱩᱱᱠᱩᱣᱟᱜ ᱛᱟᱭᱚᱢ ᱛᱟᱭᱚᱢ ᱛᱮᱜᱤᱧ ᱟᱹᱪᱩᱨ ᱵᱟᱲᱟᱭ ᱠᱟᱱ ᱛᱟᱦᱮᱸᱫ᱾ ᱟᱫᱚ ᱠᱚ ᱞᱟᱹᱭ ᱠᱮᱫᱟ, "ᱟᱪᱪᱷᱟ, ᱱᱩᱭ ᱜᱤᱫᱽᱨᱟᱹ ᱫᱚ ᱱᱚᱣᱟ ᱟᱥᱨᱚᱢ ᱨᱮᱜᱮ ᱛᱟᱦᱮᱸ ᱦᱚᱪᱚᱣᱟᱜ ᱥᱮ᱾" ᱛᱚ ᱤᱧ ᱜᱩᱨᱩ ᱟᱭᱳᱭ ᱞᱟᱹᱭ ᱮᱫᱟ, "ᱦᱮᱸ, ᱛᱟᱦᱞᱮ ᱱᱚᱝᱠᱟᱱ ᱜᱤᱫᱽᱨᱟᱹ ᱫᱚᱨᱠᱟᱨ, ᱱᱩᱭ ᱱᱚᱣᱟ ᱟᱥᱨᱚᱢ ᱨᱮ ᱛᱟᱦᱮᱸ ᱛᱟᱦᱮᱸ ᱛᱮ ᱚᱱᱮᱠ ᱠᱤᱪᱷᱩᱭ ᱠᱟᱹᱢᱤᱭᱟ, ᱡᱷᱚᱛᱚ ᱦᱚᱲᱟᱜ ᱜᱮ ᱠᱟᱹᱢᱤ ᱠᱟᱡᱽ ᱞᱟᱜᱟᱜᱼᱟ, ᱯᱷᱟᱨ ᱯᱷᱚᱨᱢᱟᱥ᱾" ᱚᱱᱠᱟ ᱛᱟᱦᱮᱸ ᱛᱟᱦᱮᱸ ᱛᱮᱜᱤᱧ ᱛᱟᱦᱮᱸᱭᱮᱱᱟ᱾ ᱛᱟᱦᱮᱸ ᱛᱟᱦᱮᱸ ᱛᱮ ᱟᱫᱚ ᱜᱩᱨᱩᱫᱮᱵᱮ ᱞᱟᱹᱭ ᱠᱮᱫᱟᱭ, "ᱚᱱᱛᱚᱛᱚ ᱠᱤᱪᱷᱩᱴᱟ ᱚᱞᱚᱜ ᱯᱟᱲᱦᱟᱜ ᱥᱮᱬᱟᱭ ᱢᱮ᱾ ᱥᱮᱬᱟ ᱞᱮᱠᱷᱟᱱ ᱡᱟᱦᱟᱸ ᱠᱤᱪᱷᱩ ᱚᱱᱟ ᱛᱮᱵᱟᱜ ᱫᱟᱲᱮᱭᱟᱜ ᱟᱢ, ᱵᱩᱡᱷᱟᱹᱣᱟᱢ᱾" ᱚᱱᱟ ᱯᱟᱴᱷᱥᱟᱞᱟ ᱨᱮᱜᱮ, ᱚᱱᱠᱟ ᱜᱮ ᱚᱲᱟᱜ ᱨᱮᱜᱮ᱾ ᱚᱸᱰᱮᱢ ᱚᱞᱚᱜ ᱯᱟᱲᱦᱟᱣ ᱮᱢ ᱥᱮᱬᱟ ᱠᱮᱫᱟ᱾ ᱚᱱᱟ ᱫᱚ ᱛᱤᱱᱟᱹᱜ ᱠᱞᱟᱥ ᱫᱷᱟᱹᱵᱤᱡ? ᱱᱚᱣᱟ ᱫᱚ ᱯᱨᱚᱛᱷᱚᱢ ᱵᱷᱟᱜᱽ, ᱫᱤᱛᱤᱭᱚ ᱵᱷᱟᱜᱽ᱾ ᱟᱪᱪᱷᱟ᱾ ᱚᱱᱟ ᱠᱚᱜᱮᱧ ᱛᱮᱵᱟᱜ ᱠᱮᱫᱟ᱾ ᱱᱤᱛᱚᱜ ᱩᱢᱮᱨ ᱛᱤᱱᱟᱹᱜ ᱦᱩᱭᱮᱱ ᱛᱟᱢᱟ? ᱱᱤᱛᱚᱜ ᱩᱢᱮᱨ ᱦᱩᱭᱩᱜ ᱠᱟᱱ ᱛᱤᱧᱟ 46᱾ 46 ᱥᱮᱨᱢᱟ ᱩᱢᱮᱨ ᱦᱩᱭᱮᱱ ᱛᱟᱢᱟ᱾ ᱦᱮᱸ᱾ ᱵᱟᱣᱩᱞ ᱥᱮᱨᱮᱧ ᱫᱚ ᱚᱠᱟ ᱞᱮᱠᱟᱛᱮᱢ ᱪᱮᱫ ᱠᱮᱫᱟ ᱟᱨ ᱚᱠᱟ ᱩᱢᱮᱨ ᱠᱷᱚᱱ? ᱱᱚᱣᱟ ᱩᱱᱠᱩ ᱥᱟᱶ ᱥᱟᱶ ᱛᱮᱜᱤᱧ ᱫᱟᱬᱟᱱᱟ᱾ ᱦᱮᱸ, ᱩᱱᱠᱩ ᱥᱟᱶ ᱥᱟᱶᱛᱮ ᱫᱟᱬᱟ ᱫᱟᱬᱟ ᱛᱮ ᱟᱫᱚ ᱚᱱᱟ ᱠᱚᱫᱚ ᱵᱟᱹᱭ ᱵᱟᱹᱭ ᱛᱮᱜᱤᱧ ᱛᱮᱵᱟᱜ ᱠᱮᱫᱟ᱾ ᱚᱱᱟ ᱫᱚ ᱚᱠᱟ ᱩᱢᱮᱨ ᱠᱷᱚᱱᱮᱢ ᱫᱟᱬᱟᱱ ᱛᱟᱦᱮᱸᱫ? ᱚᱱᱟ ᱫᱚ 18 ᱵᱚᱪᱷᱚᱨ ᱩᱢᱮᱨ ᱠᱷᱚᱱᱟᱜ᱾ ᱟᱪᱪᱷᱟ᱾ 18 ᱵᱚᱪᱷᱚᱨ ᱩᱢᱮᱨ ᱠᱷᱚᱱᱟᱜ ᱚᱸᱰᱮ 35 ᱵᱚᱪᱷᱚᱨ ᱞᱮᱠᱟᱜᱤᱧ ᱛᱟᱦᱮᱸᱭᱮᱱᱟ᱾ ᱚᱸᱰᱮ 35 ᱵᱚᱪᱷᱚᱨ ᱛᱟᱦᱮᱸ ᱠᱟᱛᱮᱫ ᱟᱫᱚ ᱤᱧ ᱦᱟᱨᱟᱭᱮᱱᱟᱹᱧ᱾ ᱦᱟᱨᱟ ᱯᱚᱨ ᱩᱱᱠᱩ ᱠᱚ ᱞᱟᱹᱭ ᱠᱮᱫᱟ, "ᱫᱮᱠ, ᱛᱟᱦᱞᱮ ᱟᱢ ᱛᱚ ᱢᱤᱫᱴᱟᱝ ᱥᱚᱝᱥᱟᱨ ᱫᱷᱚᱨᱢᱚ ᱠᱚᱨᱟᱣ ᱦᱩᱭᱩᱜᱼᱟ᱾" ᱟᱫᱚ ᱩᱱᱠᱩ ᱠᱚ ᱞᱟᱹᱭ ᱠᱮᱫᱟ, "ᱵᱟᱝ, ᱱᱩᱭ ᱫᱚ ᱡᱮᱦᱮᱛᱩ ᱥᱟᱱᱛᱟᱲ ᱠᱚᱲᱟ ᱠᱟᱱᱟᱭ, ᱱᱩᱭ ᱫᱚ ᱚᱱᱱᱚ ᱡᱟᱹᱛᱤ ᱠᱩᱲᱤ ᱜᱤᱫᱽᱨᱟᱹ ᱴᱷᱟᱶᱟᱭ ᱠᱷᱟᱱ ᱵᱟᱝ ᱦᱩᱭᱩᱜᱼᱟ, ᱥᱟᱱᱛᱟᱲ ᱠᱩᱲᱤ ᱜᱤᱫᱽᱨᱟᱹ ᱟᱛᱮᱫ ᱜᱮ ᱚᱲᱟᱜ ᱥᱚᱝᱥᱟᱨᱟᱭ, ᱮᱵᱚᱝ ᱚᱱᱟᱨᱮ ᱩᱱᱤ ᱫᱚ ᱚᱱᱱᱚ ᱡᱟᱦᱟᱸ ᱡᱷᱚᱛᱚ ᱡᱟᱹᱛᱤ ᱨᱮᱜᱮ ᱛᱤᱸᱜᱩ ᱥᱮᱴᱮᱨ ᱫᱟᱲᱮᱭᱟᱜᱼᱟᱭ᱾" ᱛᱟᱦᱞᱮ ᱟᱢ ᱚᱱᱟ ᱟᱥᱨᱚᱢ ᱠᱷᱚᱱ ᱫᱚ 35 ᱥᱮᱨᱢᱟ ᱯᱚᱨᱮ ᱟᱢ ᱚᱲᱟᱜ ᱥᱮᱫ ᱮᱢ ᱦᱮᱡ ᱮᱱᱟ᱾ ᱦᱮᱸ᱾ ᱱᱚᱜᱼᱚᱭ ᱡᱮ 18 ᱠᱷᱚᱱ ᱱᱚᱰᱮᱢ ᱞᱟᱹᱭ ᱠᱮᱫᱟ 35 ᱵᱚᱪᱷᱚᱨᱮᱢ ᱛᱟᱦᱮᱸ ᱠᱟᱱᱟ, ᱱᱚᱣᱟ ᱟᱥᱨᱚᱢ ᱫᱚ ᱚᱠᱟᱨᱮ ᱟᱨ ᱜᱩᱨᱩᱫᱮᱵ ᱜᱮ ᱵᱟ ᱚᱠᱚᱭ ᱠᱟᱱᱟᱭ? ᱱᱚᱣᱟ ᱟᱥᱨᱚᱢ ᱫᱚ ᱦᱩᱭᱱᱟ ᱦᱩᱜᱽᱞᱤ ᱡᱮᱞᱟ ᱨᱮᱜᱮ, ᱞᱚᱠᱠᱷᱚᱱᱯᱩᱨ᱾ ᱟᱪᱪᱷᱟ᱾ ᱟᱛᱳ ᱧᱩᱛᱩᱢ ᱫᱚ ᱞᱚᱠᱠᱷᱚᱱᱯᱩᱨ᱾ ᱟᱢᱤᱡ ᱜᱩᱨᱩᱫᱮᱵ ᱫᱚ ᱚᱠᱚᱭ ᱠᱟᱱᱟᱭ? ᱤᱧᱤᱡ ᱜᱩᱨᱩᱫᱮᱵ ᱫᱚ ᱦᱩᱭᱩᱜ ᱠᱟᱱᱟᱭ ᱜᱳᱥᱴᱷᱚ ᱜᱳᱯᱟᱞ ᱟᱯᱟᱛ, ᱵᱟᱣᱩᱞ ᱫᱤᱱᱚᱵᱚᱱᱫᱷᱩ ᱫᱟᱥ᱾ ᱟᱨ ᱚᱸᱰᱮ ᱠᱷᱚᱱ ᱜᱮ ᱱᱚᱣᱟ ᱵᱟᱣᱩᱞ ᱥᱮᱨᱮᱧ ᱫᱚᱢ ᱥᱮᱬᱟ ᱟᱠᱟᱫᱟ ᱟᱨ ᱱᱤᱛᱚᱜ ᱦᱚᱸᱢ ᱥᱮᱨᱮᱧ ᱤᱫᱤᱭᱮᱫ ᱜᱮᱭᱟ᱾ ᱱᱚᱣᱟ ᱵᱟᱣᱩᱞ ᱥᱮᱨᱮᱧ ᱞᱟᱹᱜᱤᱫ ᱟᱢ ᱚᱠᱟ ᱠᱚᱨᱮᱢ ᱪᱟᱞᱟᱜᱼᱟ? ᱱᱚᱣᱟ ᱯᱨᱚᱛᱷᱚᱢ ᱤᱧ ᱫᱚ ᱫᱤᱞᱞᱤ ᱯᱨᱚᱛᱷᱚᱢᱤᱧ ᱥᱮᱱ ᱮᱱᱟ᱾ ᱫᱤᱞᱞᱤ, ᱛᱟᱨᱯᱚᱨᱮᱨ ᱥᱮᱨᱢᱟ ᱟᱜᱽᱨᱟ ᱠᱚ ᱤᱫᱤ ᱠᱤᱫᱤᱧᱟ᱾ ᱟᱪᱪᱷᱟ, ᱟᱨ ᱚᱠᱟ ᱠᱚᱨᱮᱢ ᱪᱟᱞᱟᱣ ᱟᱠᱟᱱᱟ ᱱᱚᱣᱟ ᱥᱮᱨᱮᱧ ᱵᱟᱵᱚᱫ? ᱱᱚᱣᱟ ᱟᱥᱮ ᱯᱟᱥᱮ ᱢᱮᱫᱽᱱᱟᱯᱩᱨ, ᱢᱟᱞᱫᱟᱦᱟ, 24 ᱯᱚᱨᱜᱚᱱᱟ, ᱩᱛᱛᱚᱨ 24 ᱯᱚᱨᱜᱚᱱᱟ᱾ ᱟᱢᱟᱜ ᱠᱤ ᱴᱤᱢ ᱢᱮᱱᱟᱜ ᱛᱟᱢᱟ ᱥᱮ ᱟᱢ ᱮᱥᱠᱟᱨ ᱜᱮᱢ ᱪᱟᱞᱟᱜᱼᱟ? ᱵᱟᱝᱟ, ᱤᱧᱟᱹᱜ ᱫᱚ ᱴᱤᱢ ᱢᱮᱱᱟᱜᱼᱟ, ᱥᱚᱢᱯᱨᱚᱫᱟᱭ ᱢᱮᱱᱟᱜᱼᱟ᱾ ᱪᱮᱫ ᱧᱩᱛᱩᱢ? ᱚᱱᱟ ᱥᱚᱢᱯᱨᱚᱫᱟᱭ ᱦᱩᱭᱩᱜ ᱠᱟᱱᱟ ᱟᱝᱜᱤᱱᱟ ᱵᱟᱣᱩᱞ ᱥᱚᱢᱯᱨᱚᱫᱟᱭ᱾ ᱟᱪᱪᱷᱟ, ᱟᱢᱟᱜ ᱴᱤᱢ ᱨᱮ ᱛᱤᱱᱟᱹᱜ ᱦᱚᱲ ᱢᱮᱱᱟᱜ ᱠᱚᱣᱟ? ᱥᱟᱛ ᱡᱚᱱ ᱢᱮᱱᱟᱜ ᱠᱚᱣᱟ᱾ ᱟᱪᱪᱷᱟ, ᱟᱨ ᱥᱟᱱᱛᱟᱲ ᱦᱚᱲ ᱦᱚᱯᱚᱱ ᱛᱤᱱᱟᱹᱜ ᱦᱮᱸ, ᱯᱩᱱ ᱦᱚᱲ ᱢᱮᱱᱟᱜ ᱠᱚᱣᱟ᱾ ᱟᱪᱪᱷᱟ, ᱩᱱᱠᱩ ᱫᱚ ᱪᱮᱫ ᱟᱢ ᱞᱮᱠᱟ ᱜᱮ ᱥᱮᱨᱮᱧᱟ ᱠᱚ ᱥᱮ? ᱵᱟᱝ, ᱨᱩᱭᱟᱠᱚ᱾ ᱱᱚᱜᱼᱚᱭ ᱡᱮ ᱵᱟᱣᱩᱞᱮᱢ ᱥᱮᱨᱮᱧᱟ, ᱵᱟᱣᱩᱞ ᱥᱮᱨᱮᱧ ᱨᱮ ᱪᱮᱫ ᱪᱮᱫ ᱥᱟᱯᱟᱵ ᱠᱚ ᱞᱟᱜᱟᱜᱼᱟ? ᱱᱚᱣᱟ ᱥᱟᱯᱟᱵ ᱠᱚ ᱞᱟᱜᱟᱜᱼᱟ, ᱡᱮᱢᱚᱱ ᱦᱟᱨᱢᱳᱱᱤᱭᱟᱢ ᱞᱟᱜᱟᱜᱼᱟ᱾ ᱮᱠᱷᱚᱱ ᱚᱨᱜᱟᱱᱤᱧ ᱞᱟᱜᱟᱣ ᱦᱚᱪᱚ ᱟᱠᱟᱫᱟ᱾ ᱟᱪᱪᱷᱟ᱾ ᱚᱨᱜᱟᱱ, ᱛᱟᱯᱚᱨᱮ ᱛᱚᱵᱞᱟ ᱟᱨ ᱛᱤᱨᱭᱳ᱾ ᱚᱱᱟ ᱯᱮᱭᱟ ᱯᱩᱱᱭᱟᱹ ᱥᱟᱯᱟᱵ ᱟᱛᱮᱫ ᱜᱤᱧ ᱟᱢ ᱵᱟᱣᱩᱞ ᱯᱨᱳᱜᱨᱟᱢ ᱮᱢ ᱠᱚᱨᱟᱣᱟ? ᱦᱮᱸ, ᱠᱚᱨᱟᱣ ᱜᱤᱧ᱾ ᱱᱚᱣᱟ ᱠᱤ ᱟᱢ ᱥᱚᱠ ᱥᱮ ᱯᱮᱥᱟ ᱦᱤᱥᱟᱹᱵ ᱛᱮᱢ ᱦᱟᱛᱟᱣ ᱟᱠᱟᱫᱟ ᱵᱟᱣᱩᱞ ᱥᱮᱨᱮᱧ ᱫᱚ? ᱮᱠᱫᱚᱢ ᱯᱮᱥᱟ᱾ ᱯᱮᱥᱟ ᱦᱤᱥᱟᱹᱵ ᱛᱮᱜᱮ ᱟᱢ ᱱᱤᱛᱚᱜ ᱫᱚ ᱱᱚᱣᱟ ᱵᱟᱣᱩᱞ ᱥᱮᱨᱮᱧ ᱨᱮᱢ ᱟᱬᱜᱚ ᱟᱠᱟᱱᱟ᱾ ᱜᱚᱢᱠᱮ, ᱱᱚᱜᱼᱚᱭ ᱡᱮ ᱟᱢ ᱵᱟᱣᱩᱞᱮᱢ ᱥᱮᱨᱮᱧᱟ, ᱱᱚᱣᱟ ᱫᱚ ᱚᱠᱟ ᱯᱟᱹᱨᱥᱤ ᱛᱮᱢ ᱥᱮᱨᱮᱧᱟ, ᱵᱟᱝᱞᱟ ᱥᱮ ᱥᱟᱱᱛᱟᱲᱤ ᱛᱮ? ᱱᱚᱣᱟ ᱵᱮᱥᱤᱨ ᱵᱷᱟᱜᱽ ᱵᱟᱝᱞᱟ ᱛᱮᱜᱤᱧ ᱥᱮᱨᱮᱧ ᱠᱟᱫᱟ᱾ ᱟᱨ ᱱᱚᱣᱟ ᱥᱟᱱᱛᱟᱲᱤ ᱫᱤᱥᱟᱹ ᱟᱹᱪᱩᱨ ᱠᱮᱫᱟ, ᱵᱟᱝ, ᱱᱚᱣᱟ ᱥᱟᱱᱛᱟᱲᱤ ᱟᱵᱚ ᱥᱚᱢᱟᱡᱽ, ᱱᱚᱣᱟ ᱟᱵᱚ ᱥᱟᱱᱛᱟᱲ ᱵᱩᱡᱷᱟᱹᱣ ᱦᱚᱪᱚ ᱞᱟᱜᱟᱫ, ᱱᱚᱣᱟ ᱫᱷᱟᱹᱨᱛᱤ ᱨᱮ ᱡᱮᱢᱚᱱ ᱥᱟᱱᱛᱟᱲ ᱦᱮᱱᱟᱜ ᱠᱚᱣᱟ, ᱡᱷᱚᱛᱚ ᱦᱚᱲ ᱠᱚ ᱵᱩᱡᱽ ᱢᱟ, ᱵᱟᱝ, ᱟᱵᱚ ᱥᱟᱱᱛᱟᱲ ᱜᱤᱫᱽᱨᱟᱹ ᱦᱚᱸ ᱵᱟᱣᱩᱞᱮ ᱥᱮᱨᱮᱧᱟ᱾ ᱥᱮᱨᱮᱧ ᱜᱮᱭᱟᱭ᱾ ᱮᱵᱚᱝ ᱱᱚᱣᱟ ᱵᱩᱡᱷᱟᱹᱣ ᱨᱮᱱᱟᱜ ᱟᱹᱰᱤ ᱥᱮᱬᱟ ᱦᱚᱪᱚ ᱨᱮᱱᱟᱜ ᱦᱚᱸ ᱪᱮᱥᱴᱟ ᱨᱮ ᱢᱮᱱᱟᱭᱟ᱾ ᱟᱹᱰᱤ ᱱᱟᱯᱟᱭ ᱜᱚᱢᱠᱮ᱾ ᱜᱚᱢᱠᱮ, ᱱᱚᱜᱼᱚᱭ ᱡᱮ ᱱᱚᱜᱼᱚᱭ ᱵᱟᱣᱩᱞᱮᱢ ᱥᱮᱨᱮᱧᱟ, ᱵᱟᱣᱩᱞ ᱵᱟᱵᱚᱫ ᱛᱮ ᱟᱵᱚ ᱠᱟᱹᱴᱤᱡ ᱥᱟᱱᱛᱟᱲ ᱦᱚᱲ ᱦᱚᱯᱚᱱ ᱠᱚ ᱠᱟᱹᱴᱤᱡ ᱞᱟᱹᱭ ᱟᱠᱚ ᱢᱮ ᱡᱮ ᱵᱟᱣᱩᱞ ᱫᱚ ᱪᱮᱫ ᱞᱮᱠᱟᱱᱟᱜ ᱥᱮᱨᱮᱧ ᱠᱚᱠᱚ ᱥᱮᱨᱮᱧᱟ, ᱵᱟᱣᱩᱞ ᱥᱮᱨᱮᱧ ᱨᱮ ᱪᱮᱫ ᱞᱮᱠᱟᱱᱟᱜ ᱥᱮᱨᱮᱧ ᱠᱚᱠᱚ ᱛᱟᱦᱮᱱᱟ? ᱵᱟᱣᱩᱞ ᱥᱮᱨᱮᱧ ᱫᱚ ᱦᱩᱭᱱᱟ ᱱᱚᱣᱟ ᱟᱵᱚ ᱟᱹᱫᱤ ᱵᱟᱣᱩᱞ ᱫᱚ ᱦᱩᱭᱱᱟᱭ ᱢᱟᱨᱟᱝ ᱵᱩᱨᱩ᱾ ᱱᱚᱣᱟ ᱥᱮᱨᱮᱧ ᱠᱚ ᱛᱮᱭᱟᱨ ᱠᱟᱫᱟᱭ ᱢᱟᱨᱟᱝ ᱵᱩᱨᱩ᱾ ᱢᱟᱨᱟᱝ ᱵᱩᱨᱩ ᱦᱩᱭ ᱛᱮᱜᱮ ᱱᱚᱣᱟ ᱫᱷᱟᱹᱨᱛᱤ ᱨᱮ ᱡᱷᱚᱛᱚ ᱢᱟᱹᱱᱢᱤ ᱠᱚ ᱦᱮᱡ ᱟᱠᱟᱱᱟ᱾ ᱟᱨ ᱢᱟᱨᱟᱝ ᱵᱩᱨᱩ ᱫᱚ ᱟᱵᱚᱨᱮᱱ ᱡᱷᱚᱛᱚ ᱦᱚᱲ ᱨᱮᱱ ᱜᱮ ᱱᱚᱴᱚᱨᱟᱡᱽ᱾ ᱩᱱᱤ ᱮᱱᱮᱡ ᱥᱮᱨᱮᱧ ᱩᱱᱤ ᱜᱮ ᱟᱹᱜᱩ ᱞᱮᱫᱟᱭ ᱢᱟᱨᱟᱝ ᱵᱩᱨᱩ᱾ ᱵᱟᱣᱩᱞ ᱥᱮᱨᱮᱧ ᱫᱚ ᱱᱚᱣᱟ ᱟᱫᱷᱭᱟᱛᱢᱤᱠ, ᱡᱟᱦᱟᱸ ᱟᱫᱷᱭᱟᱛᱢᱤᱠ, ᱚᱨᱛᱷᱟᱛ ᱟᱵᱚ ᱡᱟᱦᱟᱸᱭ ᱵᱟᱵᱚᱱ ᱧᱮᱞ ᱩᱨᱩᱢᱮ, ᱡᱟᱦᱟᱸᱭ ᱵᱟᱵᱚᱱ ᱧᱮᱞ ᱩᱨᱩᱢᱮ, ᱚᱱᱟ ᱱᱤᱭᱮ ᱢᱤᱫᱴᱟᱝ ᱴᱷᱟᱹᱣᱠᱟᱹ, ᱱᱩᱭ ᱫᱚ ᱢᱟᱨᱟᱝ ᱵᱩᱨᱩ ᱠᱟᱱᱟᱭ᱾ ᱚᱱᱠᱟ ᱚᱱᱟ ᱨᱩᱯ ᱛᱮᱜᱮ ᱛᱟᱦᱮᱱᱟᱭ, ᱠᱤᱱᱛᱩ ᱩᱱᱤ ᱫᱚ ᱦᱤᱡᱩᱜ ᱥᱮᱱᱚᱜ ᱟᱭ ᱦᱚᱭ ᱛᱮ᱾ ᱟᱪᱪᱷᱟ, ᱵᱟᱵᱚᱱ ᱧᱮᱞ ᱫᱟᱲᱮᱭᱟᱭᱟ᱾ ᱵᱟᱝ, ᱩᱱᱤ ᱫᱚ ᱦᱚᱭ ᱛᱮ ᱦᱤᱡᱩᱜ ᱟᱭ ᱥᱮᱱᱚᱜ ᱟᱭ᱾ ᱛᱟ ᱟᱫᱷᱭᱟᱛᱢᱤᱠ ᱪᱮᱛᱟᱱᱟᱜ ᱱᱚᱝᱠᱟᱱᱟᱜ ᱥᱮᱨᱮᱧ ᱜᱮ ᱵᱟᱣᱩᱞ ᱨᱮ ᱡᱟᱹᱥᱛᱤ ᱠᱟᱭᱛᱮ ᱥᱮᱨᱮᱧ᱾ ᱦᱮᱸ, ᱮᱠᱫᱚᱢ᱾ ᱱᱚᱜᱼᱚᱭ ᱡᱮ ᱟᱢᱮᱢ ᱞᱟᱹᱭ ᱠᱮᱫᱟ, ᱟᱢᱮᱢ ᱯᱨᱳᱜᱨᱟᱢᱟ, ᱵᱟᱭᱨᱮ ᱟᱢᱨᱮᱱ ᱴᱤᱢ ᱢᱮᱱᱟᱜ ᱠᱚᱣᱟ, ᱱᱚᱜᱼᱚᱭ ᱡᱮ ᱥᱮᱨᱮᱧ ᱠᱚᱢ ᱥᱮᱨᱮᱧᱟ, ᱱᱚᱣᱟ ᱠᱤ ᱟᱢᱜᱮᱢ ᱛᱮᱭᱟᱨᱟ ᱥᱮ ᱚᱠᱟ ᱞᱮᱠᱟ ᱵᱷᱟᱵᱛᱮ, ᱥᱮ ᱡᱟᱦᱟᱸᱭ ᱠᱚᱠᱚ ᱚᱞ ᱟᱢᱟ? ᱵᱟᱝ, ᱚᱞ ᱤᱧᱟ ᱠᱚ, ᱟᱨ ᱤᱧ ᱫᱚ ᱨᱟᱦᱟ ᱠᱚᱧ ᱮᱢᱟ᱾ ᱟᱨᱚ ᱦᱮᱱᱟᱜ ᱠᱚᱣᱟ ᱠᱚᱲᱟ ᱠᱚ᱾ ᱵᱟᱣᱩᱞ ᱨᱮᱱᱟᱜ ᱪᱮᱫ ᱞᱮᱠᱟᱱᱟᱜ ᱨᱟᱦᱟ ᱠᱚ ᱦᱩᱭᱩᱜᱼᱟ? ᱵᱟᱣᱩᱞ ᱡᱟᱦᱟᱸ ᱟᱹᱫᱤ ᱵᱟᱣᱩᱞ, ᱚᱱᱟ ᱫᱚ ᱵᱟᱣᱩᱞ ᱞᱮᱠᱟ ᱠᱚ ᱞᱟᱹᱭᱫᱟ᱾ ᱛᱟᱯᱚᱨᱮ ᱱᱚᱜᱼᱚᱭ ᱡᱮ ᱥᱮᱨᱮᱧ ᱠᱚᱢ ᱥᱮᱨᱮᱧᱟ, ᱱᱚᱣᱟ ᱠᱤ ᱟᱢᱜᱮᱢ ᱛᱮᱭᱟᱨᱟ ᱥᱮ ᱚᱠᱟ ᱞᱮᱠᱟ ᱵᱷᱟᱵᱛᱮ, ᱥᱮ ᱡᱟᱦᱟᱸᱭ ᱠᱚᱠᱚ ᱚᱞ ᱟᱢᱟ? ᱵᱟᱝ, ᱚᱞ ᱤᱧᱟ ᱠᱚ, ᱟᱨ ᱤᱧ ᱫᱚ ᱨᱟᱦᱟ ᱠᱚᱧ ᱮᱢᱟ᱾ ᱟᱨᱚ ᱦᱮᱱᱟᱜ ᱠᱚᱣᱟ ᱠᱚᱲᱟ ᱠᱚ᱾ ᱵᱟᱣᱩᱞ ᱨᱮᱱᱟᱜ ᱪᱮᱫ ᱞᱮᱠᱟᱱᱟᱜ ᱨᱟᱦᱟ ᱠᱚ ᱦᱩᱭᱩᱜᱼᱟ? ᱵᱟᱣᱩᱞ ᱡᱟᱦᱟᱸ ᱟᱹᱫᱤ ᱵᱟᱣᱩᱞ, ᱚᱱᱟ ᱫᱚ ᱵᱟᱣᱩᱞ ᱞᱮᱠᱟ ᱠᱚ ᱞᱟᱹᱭᱫᱟ᱾ ᱛᱟᱯᱚᱨᱮ ᱱᱚᱜᱼᱚᱭ ᱡᱮ ᱥᱮᱨᱮᱧ ᱠᱚᱢ ᱥᱮᱨᱮᱧᱟ, ᱱᱚᱣᱟ ᱠᱤ ᱟᱢᱜᱮᱢ ᱛᱮᱭᱟᱨᱟ ᱥᱮ ᱚᱠᱟ ᱞᱮᱠᱟ ᱵᱷᱟᱵᱛᱮ, ᱥᱮ ᱡᱟᱦᱟᱸᱭ ᱠᱚᱠᱚ ᱚᱞ ᱟᱢᱟ? ᱵᱟᱝ, ᱚᱞ ᱤᱧᱟ ᱠᱚ, ᱟᱨ ᱤᱧ ᱫᱚ ᱨᱟᱦᱟ ᱠᱚᱧ ᱮᱢᱟ᱾ ᱟᱨᱚ ᱦᱮᱱᱟᱜ ᱠᱚᱣᱟ ᱠᱚᱲᱟ ᱠᱚ᱾ ᱵᱟᱣᱩᱞ ᱨᱮᱱᱟᱜ ᱪᱮᱫ ᱞᱮᱠᱟᱱᱟᱜ ᱨᱟᱦᱟ ᱠᱚ ᱦᱩᱭᱩᱜᱼᱟ? ᱵᱟᱣᱩᱞ ᱡᱟᱦᱟᱸ ᱟᱹᱫᱤ ᱵᱟᱣᱩᱞ, ᱚᱱᱟ ᱫᱚ ᱵᱟᱣᱩᱞ ᱞᱮᱠᱟ ᱠᱚ ᱞᱟᱹᱭᱫᱟ᱾ ᱛᱟᱯᱚᱨᱮ ᱡᱮ ᱟᱵᱚᱣᱟᱜ ᱥᱟᱱᱛᱟᱲ ᱦᱚᱲ ᱦᱚᱯᱚᱱᱟᱜ ᱡᱟᱦᱟᱸ ᱥᱮᱨᱮᱧ ᱠᱚ ᱢᱮᱱᱟᱜᱼᱟ, ᱚᱱᱟ ᱥᱮᱫ ᱢᱚᱱᱮ ᱪᱮᱫᱟᱜ ᱵᱟᱝ ᱢᱚᱰᱷᱟ ᱞᱮᱱ ᱛᱟᱢᱟ? ᱱᱟ, ᱢᱚᱰᱷᱟ, ᱮᱵᱟᱨᱮ ᱢᱚᱰᱷᱟᱜ ᱠᱟᱱ ᱛᱤᱧᱟ᱾ ᱱᱚᱜᱼᱚᱭ ᱛᱟᱭᱚᱢ ᱢᱟᱲᱟᱝ ᱤᱧ ᱵᱩᱡᱷᱟᱹᱣ ᱠᱮᱫᱟ ᱛᱚ, ᱡᱮ ᱛᱟᱭᱚᱢ ᱟᱵᱚ ᱥᱟᱱᱛᱟᱲ ᱫᱚ ᱛᱟᱦᱞᱮ ᱛᱟᱭᱚᱢ ᱪᱮᱫᱟᱜ ᱠᱚ ᱛᱟᱦᱮᱱᱟ? ᱱᱚᱣᱟ ᱥᱮᱨᱮᱧ, ᱟᱵᱚ ᱥᱟᱱᱛᱟᱲᱤ ᱥᱮᱨᱮᱧ ᱥᱮᱨᱮᱧ ᱞᱮᱠᱷᱟᱱ ᱛᱚᱵᱮ ᱟᱵᱚ ᱥᱟᱱᱛᱟᱲ ᱢᱟᱹᱱᱢᱤ ᱠᱚ ᱵᱩᱡᱷᱟᱹᱣᱟ, ᱵᱟᱝ, ᱱᱚᱣᱟ ᱨᱮ ᱟᱹᱰᱤ ᱠᱤᱪᱷᱩ ᱵᱩᱡᱷᱟᱹᱣ ᱛᱮᱱᱟᱜ ᱦᱮᱱᱟᱜ ᱛᱟᱵᱚᱱᱟ᱾ ᱫᱤᱥᱟᱹ ᱨᱩᱣᱟᱹᱲ ᱟᱵᱚᱱ ᱱᱟᱱᱟ ᱨᱚᱠᱚᱢ ᱱᱚᱣᱟ ᱫᱷᱟᱹᱨᱛᱤ ᱨᱮᱱᱟᱜ ᱠᱟᱛᱷᱟ᱾ ᱟᱨ ᱱᱤᱛᱚᱜ ᱟᱢ ᱥᱟᱱᱛᱟᱲᱤ ᱛᱮᱦᱚᱸᱢ ᱥᱮᱨᱮᱧ ᱮᱫᱟ᱾ ᱦᱮᱸ᱾ ᱟᱹᱰᱤ ᱱᱟᱯᱟᱭ ᱜᱚᱢᱠᱮ᱾ ᱜᱚᱢᱠᱮ, ᱛᱟᱦᱞᱮ ᱱᱚᱰᱮ ᱢᱤᱫᱴᱟᱝ ᱥᱮᱨᱮᱧ ᱟᱞᱮ ᱢᱮ, ᱡᱟᱦᱟᱸ ᱥᱟᱱᱛᱟᱲᱤ ᱛᱮ ᱟᱢᱮᱢ ᱥᱮᱨᱮᱧᱟ᱾ ᱫᱟᱨᱮ ᱵᱟᱹᱵᱩ ᱨᱚᱦᱚᱭ ᱯᱮ, ᱠᱟᱨᱰᱚᱱ ᱵᱟᱭ ᱥᱳᱫᱷᱚᱱ ᱛᱮ᱾ ᱫᱟᱨᱮ ᱵᱟᱹᱵᱩ ᱨᱚᱦᱚᱭ ᱯᱮ, ᱠᱟᱨᱵᱚᱱ ᱰᱟᱭ ᱥᱳᱫᱷᱚᱱ ᱛᱮ᱾ ᱚᱠᱥᱤᱡᱮᱱ ᱦᱟᱛᱟᱣ ᱞᱟᱹᱜᱤᱫ ᱵᱟᱜᱟᱱ ᱵᱮᱱᱟᱣ ᱯᱮ᱾ ᱚᱠᱥᱤᱡᱮᱱ ᱦᱟᱛᱟᱣ ᱞᱟᱹᱜᱤᱫ ᱵᱟᱜᱟᱱ ᱵᱮᱱᱟᱣ ᱯᱮ᱾ ᱫᱟᱨᱮ ᱵᱟᱹᱵᱩ ᱨᱚᱦᱚᱭ ᱯᱮ, ᱡᱤᱣᱤ ᱵᱟᱹᱵᱩ ᱵᱟᱧᱪᱟᱣ ᱯᱮ᱾ ᱫᱟᱨᱮ ᱵᱟᱹᱵᱩ ᱨᱚᱦᱚᱭ ᱯᱮ, ᱡᱤᱣᱤ ᱵᱟᱹᱵᱩ ᱵᱟᱧᱪᱟᱣ ᱯᱮ᱾ ᱥᱚᱵᱩᱡ ᱥᱚᱵᱩᱡ ᱵᱟᱜᱟᱱ ᱨᱮ ᱮᱱᱮᱡ ᱥᱮᱨᱮᱧ ᱯᱮ᱾ ᱥᱚᱵᱩᱡ ᱥᱚᱵᱩᱡ ᱵᱟᱜᱟᱱ ᱨᱮ ᱮᱱᱮᱡ ᱥᱮᱨᱮᱧ ᱯᱮ᱾ ᱫᱟᱨᱮ ᱵᱟᱹᱵᱩ ᱨᱚᱦᱚᱭ ᱯᱮ, ᱵᱤᱨ ᱵᱟᱜᱟᱱ ᱵᱮᱱᱟᱣ ᱯᱮ᱾ ᱫᱟᱨᱮ ᱵᱟᱹᱵᱩ ᱨᱚᱦᱚᱭ ᱯᱮ, ᱵᱤᱨ ᱵᱟᱜᱟᱱ ᱵᱮᱱᱟᱣ ᱯᱮ᱾ ᱫᱷᱤᱨᱤ ᱵᱟᱹᱞᱤ ᱚᱛ ᱨᱮ ᱥᱚᱵᱩᱡ ᱵᱮᱱᱟᱣ ᱯᱮ᱾ ᱫᱷᱤᱨᱤ ᱵᱟᱹᱞᱤ ᱚᱛ ᱨᱮ ᱥᱚᱵᱩᱡ ᱵᱮᱱᱟᱣ ᱯᱮ᱾ ᱫᱷᱤᱨᱤ ᱵᱟᱹᱞᱤ ᱚᱛ ᱨᱮ ᱥᱚᱵᱩᱡ ᱵᱮᱱᱟᱣ ᱯᱮ᱾ ᱥᱚᱨᱮᱱ ᱜᱚᱢᱠᱮ, ᱟᱹᱰᱤ ᱱᱟᱯᱟᱭ ᱢᱤᱫᱴᱟᱝ ᱥᱮᱨᱮᱧ ᱮᱢ ᱟᱸᱡᱚᱢᱟᱫ ᱞᱮᱭᱟ᱾ ᱥᱚᱨᱮᱱ ᱜᱚᱢᱠᱮ, ᱱᱚᱰᱮ ᱞᱟᱹᱭ ᱛᱟᱵᱚᱱ ᱢᱮ, ᱱᱚᱜᱼᱚᱭ ᱡᱮ ᱵᱟᱣᱞᱮᱢ ᱥᱮᱨᱮᱧᱟ, ᱱᱚᱣᱟ ᱥᱮᱨᱮᱧ ᱵᱟᱵᱚᱛ ᱚᱱᱠᱟᱱᱟᱜ ᱡᱟᱦᱟᱱᱟᱜ ᱥᱤᱨᱯᱟᱹ ᱠᱚᱢ ᱧᱟᱢ ᱠᱟᱫᱟ ᱥᱮ ᱵᱟᱝ? ᱤᱧ ᱫᱚ ᱥᱤᱨᱯᱟᱹᱧ ᱧᱟᱢ ᱠᱟᱫᱟ, ᱪᱩᱪᱲᱟᱹ ᱨᱚᱵᱤᱱᱫᱨᱚ ᱵᱷᱚᱵᱚᱱ ᱨᱮ ᱢᱤᱫᱴᱟᱝ ᱥᱤᱨᱯᱟᱹ ᱠᱚ ᱮᱢᱟᱫᱤᱧ ᱛᱟᱦᱮᱸᱫ, ᱰᱚᱠᱴᱚᱨ ᱟᱢᱵᱮᱫᱠᱚᱨ᱾ ᱟᱢᱵᱮᱫᱠᱚᱨ᱾ ᱦᱮᱸ, ᱟᱢᱵᱮᱫᱠᱚᱨ᱾ ᱱᱚᱣᱟ ᱫᱚ ᱵᱤᱫᱽᱭᱩᱛ ᱢᱚᱱᱛᱨᱤ ᱱᱚᱣᱟ ᱥᱤᱨᱯᱟᱹ ᱫᱚᱭ ᱮᱢᱟᱫᱤᱧ ᱛᱟᱦᱮᱸᱫ᱾ ᱥᱚᱨᱠᱟᱨ ᱯᱟᱦᱴᱟ ᱠᱷᱚᱱ? ᱦᱮᱸ, ᱥᱚᱨᱠᱟᱨ ᱯᱟᱦᱴᱟ ᱠᱷᱚᱱ᱾ ᱚᱠᱟ ᱥᱟᱞ ᱨᱮ? 2016 ᱥᱟᱞ ᱨᱤᱧ ᱧᱟᱢ ᱞᱮᱫᱟ᱾ ᱟᱪᱪᱷᱟ, ᱱᱚᱣᱟ ᱫᱚ ᱥᱚᱨᱠᱟᱨ ᱯᱟᱦᱴᱟ ᱠᱷᱚᱱ? ᱦᱮᱸ, ᱚᱱᱠᱟᱱᱟᱜ ᱥᱚᱨᱠᱟᱨ ᱯᱟᱦᱴᱟ ᱠᱷᱚᱱᱟᱜ ᱤᱧ ᱧᱟᱢ ᱞᱮᱫᱟ ᱱᱚᱣᱟ ᱥᱤᱨᱯᱟᱹ ᱫᱚ᱾ ᱟᱨ ᱥᱟᱱᱛᱤᱱᱤᱠᱮᱛᱚᱱᱤᱧ ᱥᱮᱱ ᱵᱟᱲᱟ ᱟᱠᱟᱱᱟ, ᱢᱤᱫᱴᱟᱝ ᱥᱟᱨᱴᱤᱯᱷᱤᱠᱮᱴ ᱠᱚ ᱮᱢ ᱟᱹᱫᱤᱧ ᱛᱟᱦᱮᱸᱫ ᱡᱮ ᱥᱟᱱᱛᱟᱲ ᱜᱤᱫᱽᱨᱟᱹ ᱱᱚᱝᱠᱟ ᱵᱟᱣᱩᱞᱮ ᱥᱮᱨᱮᱧ ᱠᱮᱫᱟᱭ, ᱛᱟᱦᱞᱮ ᱱᱚᱣᱟ ᱵᱟᱵᱚᱫ ᱢᱤᱫᱴᱟᱝ ᱥᱤᱨᱯᱟᱹ ᱵᱚᱱ ᱮᱢᱟᱭ ᱜᱮ᱾ ᱚᱱᱟ ᱫᱚ ᱥᱟᱱᱛᱤᱱᱤᱠᱮᱛᱚᱱ ᱚᱠᱟ ᱠᱷᱚᱱ ᱠᱚ ᱮᱢᱟ? ᱦᱮᱸ, ᱥᱟᱱᱛᱤᱱᱤᱠᱮᱛᱚᱱ ᱚᱸᱰᱮ ᱢᱤᱫᱴᱟᱝ ᱨᱚᱵᱤᱱᱫᱨᱚ ᱵᱷᱚᱵᱚᱱ ᱢᱮᱱᱟᱜᱼᱟ᱾ ᱥᱟᱱᱛᱤᱱᱤᱠᱮᱛᱚᱱ ᱵᱤᱥᱥᱚ ᱵᱷᱟᱨᱚᱛᱤ ᱦᱮᱸ, ᱟᱱᱰᱟᱨ ᱨᱮ᱾ ᱵᱤᱥᱥᱚ ᱵᱷᱟᱨᱚᱛᱤ, ᱦᱮᱸ, ᱟᱱᱰᱟᱨ ᱨᱮ᱾ ᱚᱱᱟ ᱨᱚᱵᱤᱱᱫᱨᱚ ᱵᱷᱚᱵᱚᱱ ᱠᱷᱚᱱ ᱚᱱᱠᱟᱱᱟᱜ ᱢᱤᱫᱴᱟᱝ ᱥᱟᱨᱴᱤᱯᱷᱤᱠᱮᱴ ᱠᱚ ᱮᱢ ᱟᱠᱟᱫ ᱢᱮᱭᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱜᱚᱢᱠᱮ, ᱡᱮ ᱵᱟᱣᱩᱞ ᱥᱮᱨᱮᱧ ᱠᱟᱛᱮᱫ ᱟᱢ ᱱᱚᱝᱠᱟᱱᱟᱜ ᱥᱤᱨᱯᱟᱹ ᱠᱚᱢ ᱧᱟᱢ ᱟᱠᱟᱫᱟ᱾ ᱦᱮᱸ, ᱦᱮᱸ᱾ ᱟᱹᱰᱤ ᱱᱟᱯᱟᱭ ᱜᱚᱢᱠᱮ᱾ ᱜᱚᱢᱠᱮ, ᱱᱚᱜᱼᱚᱭ ᱡᱮ ᱟᱢ ᱱᱩᱱᱟᱹᱜ ᱥᱮᱨᱢᱟ ᱫᱷᱩᱨᱤᱭᱟᱹ ᱵᱟᱣᱩᱞᱮᱢ ᱥᱮᱨᱮᱧᱟ, ᱱᱤᱛᱚᱜ ᱦᱚᱸᱢ ᱥᱮᱨᱮᱧ ᱤᱫᱤᱭᱮᱫ ᱜᱮᱭᱟ, ᱟᱢ ᱚᱠᱟ ᱞᱮᱠᱟᱢ ᱢᱚᱱᱮᱭᱟ ᱡᱮ ᱥᱟᱱᱛᱟᱲ ᱦᱚᱲ ᱦᱚᱯᱚᱱ ᱦᱩᱭ ᱠᱟᱛᱮᱫ ᱟᱢ ᱱᱚᱝᱠᱟ ᱵᱟᱣᱩᱞᱮᱢ ᱥᱮᱨᱮᱧ ᱫᱟ, ᱟᱢᱟᱜ ᱢᱚᱱᱮ ᱫᱚ ᱪᱮᱫ ᱮ ᱞᱟᱹᱭᱟ? ᱤᱧᱟᱹᱜ ᱢᱚᱱᱮ ᱟᱹᱰᱤ ᱨᱟᱹᱥᱠᱟᱹ ᱜᱮ ᱦᱩᱭᱩᱜ ᱠᱟᱱᱟ, ᱪᱮᱫᱟᱜ ᱵᱟᱝ ᱱᱚᱣᱟ ᱥᱮᱨᱮᱧ ᱛᱮᱜᱮ ᱥᱚᱝᱥᱟᱨᱤᱧ ᱡᱟᱦᱟᱸ ᱛᱳᱭᱨᱤ ᱠᱟᱫᱟ, ᱚᱱᱟ ᱛᱮᱜᱮᱧ ᱞᱟᱦᱟ ᱤᱫᱤᱜ ᱠᱟᱱᱟ᱾ ᱟᱢᱟᱜ ᱟᱜᱟᱢ ᱨᱮᱱᱟᱜ ᱠᱩᱠᱢᱩ ᱫᱚ ᱪᱮᱫ? ᱱᱚᱣᱟ ᱟᱵᱚ ᱥᱟᱱᱛᱟᱲᱤ ᱥᱚᱢᱟᱡᱽ ᱠᱤ ᱟᱨᱚ ᱢᱟᱹᱱᱢᱤ ᱱᱚᱣᱟ ᱫᱷᱟᱹᱨᱛᱤ ᱨᱮ ᱦᱮᱱᱟᱜ ᱠᱚᱣᱟ, ᱱᱩᱠᱩ ᱡᱮᱱᱚ ᱠᱚ ᱱᱚᱣᱟ ᱠᱚᱠᱚ ᱥᱮᱬᱟ ᱠᱟᱛᱮ ᱱᱚᱣᱟ ᱫᱷᱟᱹᱨᱛᱤ ᱨᱮᱱ ᱦᱚᱲ ᱠᱚ ᱥᱮᱬᱟ ᱫᱟᱲᱮ ᱦᱚᱪᱚ ᱠᱚᱢᱟ, ᱱᱚᱣᱟ ᱡᱮᱱᱚ ᱠᱚ ᱟᱞᱚ ᱟᱫᱚᱜ ᱢᱟ᱾ ᱛᱮᱦᱮᱧ ᱨᱤᱱᱤᱡ ᱯᱮᱲᱟ ᱦᱤᱸᱥ ᱨᱮ ᱛᱮᱦᱮᱧ ᱫᱚ ᱱᱮᱣᱛᱟ ᱦᱩᱭ ᱞᱮᱱᱟ ᱢᱤᱫ ᱵᱟᱣᱩᱞ ᱥᱮᱨᱮᱧᱤᱡ ᱢᱟᱱᱚᱛᱟᱱ ᱡᱚᱦᱚᱨᱞᱟᱞ ᱥᱚᱨᱮᱱ ᱜᱚᱢᱠᱮ᱾ ᱥᱚᱨᱮᱱ ᱜᱚᱢᱠᱮ, ᱥᱟᱱᱛᱟᱲᱤ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱢᱟ ᱡᱚᱦᱟᱨ᱾ ᱡᱚᱦᱟᱨ᱾ ᱛᱮᱦᱮᱧ ᱨᱤᱱᱤᱡ ᱯᱮᱲᱟ ᱱᱚᱣᱟ ᱦᱤᱸᱥ ᱨᱮ ᱟᱸᱡᱚᱢ ᱠᱮᱫ ᱛᱟᱵᱚᱱᱟᱯᱮ ᱡᱚᱦᱚᱨᱞᱟᱞ ᱥᱚᱨᱮᱱ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱸ ᱠᱟᱱᱟᱭ ᱥᱤᱛᱟᱨᱟᱢ ᱵᱟᱥᱠᱮ᱾ ᱠᱳᱵᱷᱤᱰ-19 ᱥᱮ ᱠᱳᱨᱳᱱᱟ ᱵᱷᱟᱭᱨᱟᱥ ᱥᱟᱶ ᱡᱚᱯᱲᱟᱣ ᱱᱤᱭᱟᱹ ᱠᱚ ᱠᱟᱛᱷᱟ ᱱᱤᱦᱟᱹᱛ ᱜᱮᱵᱚᱱ ᱢᱟᱱᱟᱣ ᱵᱟᱛᱟᱣ ᱢᱟ᱾ ᱞᱟᱹᱠᱛᱤ ᱵᱮᱜᱚᱨ ᱚᱲᱟᱜ ᱠᱷᱚᱱ ᱟᱞᱚᱵᱚᱱ ᱩᱰᱩᱠᱚᱜ ᱢᱟ᱾ ᱢᱩ ᱢᱚᱪᱟ ᱢᱟᱥᱠ ᱟᱨ ᱵᱟᱝᱠᱷᱟᱱ ᱡᱟᱦᱟᱱᱟᱜ ᱯᱷᱟᱨᱪᱟ ᱞᱩᱜᱽᱲᱤ ᱛᱮᱵᱚᱱ ᱮᱥᱮᱫᱚᱜ ᱢᱟ᱾ ᱥᱳᱥᱟᱞ ᱰᱤᱥᱴᱮᱱᱥᱤᱝ ᱵᱚ ᱛᱮᱭᱟᱨ ᱢᱟ᱾ ᱵᱮᱥ ᱴᱷᱤᱠ ᱛᱤ ᱥᱟᱵᱚᱱ ᱛᱮ ᱵᱟᱝ ᱯᱷᱟᱨᱪᱟ ᱠᱟᱛᱮᱫ ᱢᱩ ᱢᱚᱪᱟ ᱢᱮᱫᱦᱟ ᱨᱮ ᱛᱤ ᱟᱞᱚᱵᱚᱱ ᱤᱫᱤᱭ ᱢᱟ᱾ ᱥᱟᱱᱤᱴᱟᱭᱡᱟᱨ ᱵᱚᱱ ᱵᱮᱵᱚᱦᱟᱨ ᱢᱟ᱾ ᱚᱲᱟᱜ ᱨᱮ ᱵᱟᱞᱮ ᱜᱤᱫᱽᱨᱟᱹ ᱟᱨ ᱯᱩᱨᱩᱫᱷᱩᱞ ᱠᱚ ᱟᱹᱰᱤ ᱡᱚᱛᱚᱱ ᱛᱮᱵᱚᱱ ᱫᱚᱦᱚ ᱠᱚᱢᱟ᱾ ᱵᱚᱛᱚᱨ ᱫᱚ ᱵᱟᱝ, ᱥᱚᱱᱛᱚᱨ ᱛᱟᱦᱮᱸ ᱠᱟᱛᱮᱫ ᱦᱚᱲ ᱪᱮᱸᱜᱷᱟᱣᱱᱟ ᱛᱟᱞᱟᱛᱮ ᱱᱚᱣᱟ ᱵᱷᱟᱭᱨᱟᱥ ᱫᱩᱱᱤᱭᱟᱹ ᱠᱷᱚᱱ ᱵᱚᱱ ᱞᱟᱜᱟ ᱜᱤᱰᱤ ᱫᱟᱲᱮᱭᱟᱭᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾